ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ओ बेटा, तू कौन है? कौन है? दिखाई नहीं दे रहा क्या? ᱫᱮᱠᱷᱟᱭ ᱦᱤᱱᱫᱤ ᱯᱷᱤᱱᱫᱤ ᱛᱮ ᱟᱞᱚᱯᱮ ᱨᱚᱲᱟ᱾ ᱚ, ᱥᱟᱱᱛᱟᱲ ᱜᱮᱭᱟᱢ ᱱᱤᱛᱚᱜ? ᱥᱟᱱᱛᱟᱲ ᱠᱟᱱᱟ᱾ ᱵᱟᱹᱵᱤᱱ ᱧᱮᱞ ᱫᱟᱹᱲ ᱩᱰᱩᱠ ᱠᱟᱱ ᱛᱟᱵᱤᱱ ᱡᱟᱸᱜᱟ ᱪᱷᱚᱴᱟᱭᱮᱱᱟ, ᱨᱟᱹᱯᱩᱫ ᱮᱱᱟ, ᱱᱤᱛᱚᱜ ᱵᱟᱹᱧ ᱛᱟᱲᱟᱢ ᱫᱟᱲᱮᱭᱟᱜᱼᱟ ᱦᱟᱲᱟᱢᱚᱜ ᱫᱷᱟᱹᱵᱤᱡ᱾ ᱪᱮᱫ ᱤᱧ ᱪᱤᱠᱟᱹᱭᱟ ᱤᱧ ᱫᱚ? ᱱᱚᱜᱼᱚᱭ ᱱᱚᱝᱠᱟᱧ ᱛᱟᱲᱟᱢᱟ, ᱱᱚᱜᱼᱚᱭ ᱱᱚᱝᱠᱟ ᱤᱠᱲᱩᱢ ᱤᱠᱲᱩᱢ ᱛᱤᱧ ᱛᱟᱲᱟᱢᱟ᱾ ᱤᱧ ᱫᱚ ᱵᱟᱹᱧ ᱫᱩᱠᱟ ᱟᱠᱟᱫ ᱤᱧ ᱫᱚ᱾ ᱵᱟᱝᱟ, ᱯᱷᱳᱱ ᱢᱮᱱᱟᱜ ᱛᱟᱵᱮᱱ ᱫᱮᱥᱮ, ᱫᱮᱥᱮ ᱛᱟᱵᱮᱱ ᱯᱷᱳᱱ᱾ ᱯᱷᱳᱱ ᱟᱠᱚ ᱠᱟᱱᱟ, ᱟᱞᱮ ᱟᱹᱛᱩ ᱦᱚᱲ, ᱟᱞᱮ ᱟᱹᱛᱩ ᱦᱚᱲᱤᱧ ᱯᱷᱳᱱ ᱟᱠᱚ ᱠᱟᱱᱟ, ᱫᱟᱞ ᱵᱤᱱᱟ ᱠᱚ ᱦᱟᱸᱜ ᱱᱤᱛᱚᱜ᱾ ᱮ ᱵᱟᱵᱟ, ᱵᱟᱵᱟ, ᱦᱮᱸ? ᱯᱷᱳᱱ ᱫᱚ ᱵᱟᱝᱟ, ᱯᱷᱳᱱ ᱫᱚ ᱵᱟᱝᱟ᱾ ᱛᱚᱵᱮ ᱡᱩᱨᱤ ᱢᱟᱱᱟ ᱮᱢᱚᱜ ᱵᱤᱱ᱾ ᱡᱩᱨᱤ ᱢᱟᱱᱟ? ᱜᱟᱹᱰᱤ ᱦᱤᱡᱩᱜ ᱠᱟᱱᱟ, ᱜᱚᱡᱤᱧᱟ ᱠᱚ, ᱢᱤᱫ ᱫᱷᱟᱨᱮᱧ ᱵᱤᱱ᱾ ᱟᱫᱚ ᱜᱟᱹᱰᱤ, ᱜᱟᱹᱰᱤ, ᱜᱟᱹᱰᱤ᱾ ᱦᱟᱯᱮ, ᱢᱤᱫ ᱫᱷᱟᱨᱮ᱾ ᱟᱢ ᱱᱚᱰᱮ᱾ ᱢᱤᱫ ᱫᱷᱟᱨᱮ᱾ ᱚᱱᱟ ᱜᱟᱹᱰᱤ ᱴᱷᱮᱞᱟᱣ ᱟᱹᱜᱩᱭ ᱵᱤᱱ᱾ ᱦᱟᱯᱮ, ᱟᱞᱚᱵᱤᱱ ᱵᱟᱹᱜᱤᱭᱟᱹᱧᱟ᱾ ᱳᱦᱳ, ᱳᱦᱳ ᱨᱮ᱾ ᱵᱟᱝᱟ, ᱵᱟᱹᱧ ᱵᱟᱹᱜᱤᱭᱟᱵᱤᱱᱟ, ᱵᱟᱹᱧ ᱵᱟᱹᱜᱤᱭᱟᱵᱤᱱᱟ᱾ ᱡᱩᱨᱤᱢᱟᱱᱟ ᱮᱢᱚᱜ ᱵᱤᱱ, ᱡᱩᱨᱤᱢᱟᱱᱟ ᱮᱢᱚᱜ᱾ ᱪᱮᱫ ᱡᱩᱨᱤᱢᱟᱱᱟ? ᱡᱩᱨᱤᱢᱟᱱᱟ, ᱱᱚᱣᱟ ᱡᱟᱸᱜᱟ ᱱᱤᱛᱚᱜ ᱤᱧ ᱦᱚᱥᱯᱤᱴᱟᱞ ᱤᱫᱤ ᱦᱩᱭᱟᱵᱤᱱᱟ, ᱵᱩᱡᱷᱟᱹᱣ? ᱯᱩᱭᱥᱟᱹ᱾ ᱯᱩᱭᱥᱟᱹ? ᱢᱤᱫᱴᱟᱝ ᱠᱟᱹᱢᱤ ᱵᱤᱱ, ᱡᱩᱫᱤ ᱯᱩᱭᱥᱟᱹ 5000 ᱵᱤᱱ ᱤᱢᱟᱹᱧᱟ, ᱦᱮᱸ, ᱛᱚᱵᱮ ᱫᱚ ᱵᱟᱹᱧ ᱞᱟᱹᱭᱟ ᱚᱠᱚᱭ ᱴᱷᱮᱡ ᱦᱚᱸ, ᱤᱧ ᱛᱮᱜᱮᱧ ᱴᱨᱤᱴᱢᱮᱱᱴᱚᱜᱼᱟ᱾ ᱟᱨ ᱡᱩᱫᱤ ᱵᱟᱹᱵᱤᱱ ᱤᱢᱟᱹᱧᱟ, ᱞᱟᱹᱭᱟᱹᱧ ᱡᱚᱛᱚ ᱦᱚᱲ ᱴᱷᱮᱡ, ᱯᱩᱞᱤᱥ ᱴᱷᱮᱱ ᱦᱚᱸᱧ ᱠᱮᱥᱟ᱾ ᱟᱢ ᱫᱚ ᱚᱠᱟ ᱞᱮᱠᱟᱱ ᱦᱚᱲ ᱠᱟᱱᱟᱢ ᱢᱟᱥᱮ? ᱜᱟᱹᱰᱤ ᱠᱚᱠᱚ ᱤᱫᱤᱭᱟ᱾ ᱟᱢ ᱫᱚ ᱚᱠᱟ ᱞᱮᱠᱟᱱ ᱦᱚᱲ ᱠᱟᱱᱟᱢ ᱢᱟᱥᱮ? ᱟᱢ ᱜᱮᱢ ᱫᱟᱹᱲ ᱩᱰᱩᱠᱮᱱ ᱛᱮ, ᱟᱢ ᱜᱮᱢ ᱫᱷᱟᱹᱠᱤᱡᱮᱱ ᱛᱮ, ᱟᱨ ᱟᱢ ᱜᱮ ᱯᱩᱭᱥᱟᱹᱢ ᱠᱚᱠᱚᱭ ᱠᱟᱱᱟ᱾ ᱤᱧ ᱫᱚ ᱦᱟᱱᱟ ᱯᱟᱥᱴᱟ ᱨᱮ ᱤᱭᱟᱹᱧ, ᱪᱤᱞᱤ ᱢᱟᱥᱮ? ᱡᱟᱦᱟᱱ ᱠᱚ ᱠᱩᱞᱟᱹᱭᱤᱧ ᱠᱩᱫᱟᱹᱣ ᱞᱮᱫᱮᱭᱟ᱾ ᱠᱩᱞᱟᱹᱭ ᱠᱩᱫᱟᱹᱣ ᱞᱮᱫᱮᱭᱟ, ᱡᱟᱦᱟᱱ ᱠᱩᱫᱟᱹᱣ ᱠᱮᱫᱮᱭᱟ᱾ ᱟᱢᱮᱢ ᱦᱮᱡ ᱠᱟᱱᱟ ᱢᱟᱱᱮ ᱱᱚᱣᱟ ᱫᱚ ᱟᱢ ᱜᱮᱢ ᱵᱮᱥᱚᱜᱼᱟ ᱱᱤᱡ᱾ ᱵᱟᱝ, ᱤᱧ ᱡᱮ᱾ ᱦᱳᱭ᱾ ᱯᱷᱳᱱ ᱫᱟᱹᱧ, ᱯᱩᱞᱤᱥ ᱴᱷᱮᱱᱤᱧ, ᱯᱩᱞᱤᱥ ᱴᱷᱮᱱᱤᱧ ᱯᱷᱳᱱᱟ, ᱯᱩᱞᱤᱥ ᱴᱷᱮᱱ᱾ ᱯᱩᱞᱤᱥ ᱴᱷᱮᱱ᱾ ᱛᱤᱱᱟᱹᱜ ᱯᱩᱭᱥᱟᱹ ᱫᱚᱨᱠᱟᱨ ᱛᱟᱢᱟ? 5000᱾ 5000᱾ ᱦᱮᱸ, 5000᱾ ᱟᱨᱚ ᱟᱢ ᱦᱚᱸ, ᱩᱱᱤ ᱫᱚ ᱚᱠᱚᱭ ᱪᱤᱱᱦᱟᱹᱣ ᱠᱮᱫᱟᱢ ᱥᱮ ᱪᱮᱫ? 5000 ᱴᱟᱠᱟ ᱫᱮ᱾ ᱵᱟᱹᱜᱤ ᱦᱚᱴᱚᱣᱟᱭ ᱞᱟᱝ᱾ ᱦᱮᱸ, ᱯᱷᱳᱱ ᱫᱮ, ᱯᱷᱳᱱ ᱫᱮ, ᱯᱷᱳᱱ ᱫᱮ᱾ ᱟᱞᱚᱢ ᱮᱢᱟᱭᱟ, ᱱᱩᱭ ᱫᱚ ᱵᱟᱹᱜᱤ ᱦᱚᱴᱚᱣᱟᱭ ᱞᱟᱝ᱾ ᱯᱷᱳᱱ ᱫᱮ᱾ ᱟᱸᱡᱚᱢ ᱞᱮ ᱢᱮᱥᱮ ᱠᱟᱛᱷᱟ᱾ ᱯᱷᱳᱱ ᱫᱮ᱾ ᱚᱱᱠᱟ ᱟᱞᱚ ᱵᱤᱱ ᱯᱷᱳᱱ ᱟᱠᱚ, ᱱᱤᱛ ᱞᱤᱧ ᱦᱩᱨᱤᱭᱟ ᱡᱩᱫᱤ ᱰᱟᱹᱝᱨᱤ ᱜᱩᱯᱤ ᱠᱚᱲᱟ ᱠᱚ ᱡᱚᱛᱚ ᱠᱚ᱾ ᱟᱢ ᱴᱷᱮᱱ ᱛᱤᱱᱟᱹᱜ ᱯᱩᱭᱥᱟᱹ ᱢᱮᱱᱟᱜᱼᱟ? ᱤᱧ ᱴᱷᱮᱱ ᱢᱟ ᱯᱩᱭᱥᱟᱹ ᱢᱟ ᱵᱟᱹᱧ ᱟᱹᱜᱩ ᱟᱠᱟᱫ᱾ ᱢᱮᱛᱟᱜᱼᱟ᱾ ᱦᱮᱸ, ᱛᱮᱨᱮ, ᱯᱩᱭᱥᱟᱹ ᱛᱟᱦᱮᱸ ᱠᱟᱱᱟ᱾ 10 ᱴᱟᱠᱟ ᱢᱮᱱᱟᱜᱼᱟ, 10 ᱴᱟᱠᱟ᱾ ᱦᱮᱸ, ᱪᱟᱞᱟᱜ ᱠᱟᱱᱟ, ᱜᱤᱴᱤ ᱠᱚᱛᱮᱧ ᱪᱟᱯᱟᱫ ᱢᱮᱭᱟ, ᱵᱚᱦᱚᱜ ᱠᱚᱦᱚᱸ ᱜᱮᱡᱮᱨ ᱪᱟᱵᱟᱜ ᱛᱟᱢᱟ᱾ ᱦᱮᱸ᱾ ᱚ, ᱴᱷᱤᱠ ᱜᱮᱭᱟ, ᱟᱢ ᱱᱚᱰᱮ ᱛᱟᱦᱮᱸ ᱦᱚᱪᱚᱜ ᱢᱮ᱾ ᱦᱮᱸ᱾ ᱥᱟᱸᱜᱮ ᱥᱟᱝ ᱯᱩᱭᱥᱟᱹ ᱟᱹᱜᱩ ᱠᱟᱛᱮᱧ ᱦᱤᱡᱩᱜ ᱠᱟᱱᱟ᱾ ᱚᱠᱟ ᱠᱷᱚᱱ? ᱚᱲᱟᱜ ᱠᱷᱚᱱᱟᱜ᱾ ᱟᱫᱚ ᱯᱩᱭᱥᱟᱹ ᱵᱟᱹᱱᱩᱜ? ᱵᱟᱝᱟ, ᱟᱹᱜᱩᱭᱟᱵᱤᱱ ᱛᱚ? ᱦᱚᱸ, ᱞᱤᱧ ᱟᱹᱜᱩᱭᱟ᱾ ᱮ, ᱫᱮᱞᱟ ᱜᱚ᱾ ᱦᱟᱯᱮ, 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 ᱪᱮᱫ ᱜᱟᱨᱮᱱᱴᱤ? ᱟᱹᱵᱤᱱ ᱵᱤᱱ ᱨᱩᱣᱟᱹᱲᱟ ᱢᱮᱱᱛᱮ ᱪᱮᱫ ᱜᱟᱨᱮᱱᱴᱤ? ᱱᱩᱭ ᱟᱹᱵᱤᱱ ᱵᱟᱹᱦᱩ ᱵᱟᱹᱜᱤᱭᱟ᱾ ᱱᱚᱰᱮ ᱞᱤᱧ ᱛᱷᱩ ᱦᱚᱴᱚ ᱠᱟᱜ ᱠᱟᱱᱟ᱾ ᱵᱟᱝᱟ, ᱵᱟᱝᱟ, ᱱᱩᱭ ᱢᱤᱫ ᱦᱚᱲ ᱤᱧ ᱱᱚᱰᱮ ᱦᱚᱨᱦᱚᱧ ᱵᱤᱱ᱾ ᱛᱚᱵᱮ ᱪᱚᱯᱯᱚᱞ ᱤᱧ ᱵᱟᱹᱜᱤ ᱦᱚᱴᱚ ᱠᱟᱜ ᱠᱟᱱᱟ᱾ ᱵᱟᱝᱟ, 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 ᱟᱫᱚ? ᱱᱚᱰᱮ ᱟᱹᱵᱤᱱᱤᱡ ᱱᱩᱭ ᱢᱤᱥᱮᱥ ᱱᱚᱰᱮ ᱦᱚᱨᱦᱚ ᱦᱚᱪᱚᱭ ᱵᱤᱱ᱾ ᱮ ᱜᱚ, ᱦᱳᱭ, ᱵᱟᱝᱠᱷᱟᱱ ᱟᱢ ᱜᱮ ᱪᱟᱞᱟᱜ ᱢᱮ, ᱤᱧ ᱱᱚᱰᱮᱧ ᱛᱟᱦᱮᱸ ᱦᱟᱛᱟᱲᱚᱜ ᱠᱟᱱᱟ᱾ ᱦᱚᱨᱦᱚ᱾ ᱛᱟᱦᱮᱸ ᱦᱟᱛᱟᱲᱚᱜ ᱟᱢ ᱱᱚᱰᱮ? ᱦᱮᱸ, ᱦᱳᱭ᱾ ᱤᱧ ᱦᱚᱨᱦᱚᱧ᱾ ᱟᱢ ᱯᱚᱭᱥᱟ ᱟᱹᱜᱩ ᱠᱟᱛᱮ ᱦᱤᱡᱩᱜ ᱢᱮ᱾ ᱤᱧ ᱫᱚ ᱚᱠᱟ ᱞᱮᱠᱟᱛᱮ ᱵᱟᱹᱦᱩ ᱱᱚᱰᱮ ᱵᱟ, ᱤᱧ ᱡᱤᱠᱤ ᱡᱤᱠᱤ ᱛᱮ ᱚᱲᱟᱜ, ᱟᱹᱵᱤᱱ ᱡᱩᱫᱤ ᱚᱲᱟᱜ ᱵᱤᱱ ᱪᱟᱞᱟᱜᱼᱟ, ᱤᱧ ᱡᱤᱠᱤ ᱡᱤᱠᱤ ᱛᱮ ᱚᱲᱟᱜ ᱤᱧ ᱪᱟᱞᱟᱜᱼᱟ ᱵᱟ᱾ ᱢᱤᱫ ᱦᱚᱲ ᱱᱚᱰᱮ ᱦᱚᱨᱦᱚᱧ ᱵᱤᱱ᱾ ᱛᱚᱵᱮ ᱟᱨᱦᱚᱸ ᱵᱟᱹᱧ ᱟᱹᱜᱩᱭ ᱠᱷᱟᱱ ᱯᱩᱞᱤᱥ ᱦᱩᱭᱩᱜᱼᱟ᱾ ᱟᱹᱜᱩ ᱜᱮ ᱦᱩᱭᱩᱜᱼᱟ᱾ ᱮ ᱜᱚ, ᱱᱚᱰᱮ ᱛᱟᱦᱮᱸ ᱫᱚ ᱢᱮ, ᱱᱩᱭ ᱥᱟᱭᱤᱰ ᱧᱚᱜᱚᱜ ᱢᱮ᱾ ᱱᱩᱭ ᱥᱩᱨ ᱨᱮ ᱟᱨᱦᱚᱸ ᱪᱮᱫ ᱠᱟᱢ ᱛᱤᱸᱜᱩ ᱤᱧ ᱫᱚ ᱪᱷᱳᱴᱟ ᱦᱚᱲ ᱠᱟᱹᱱᱟᱹᱧ, ᱵᱟᱹᱧ ᱵᱮᱨᱮᱫ ᱫᱟᱲᱮᱭᱟᱜᱼᱟ, ᱵᱩᱡᱷᱟᱹᱣ᱾ ᱪᱷᱳᱴᱟ ᱦᱚᱲ ᱠᱟᱹᱱᱟᱹᱧ᱾ ᱳ, ᱛᱚᱵᱮᱧ ᱪᱟᱞᱟᱜ ᱠᱟᱱᱟ᱾ ᱦᱚᱸ, ᱦᱚᱸ, ᱪᱟᱞᱟᱜ ᱢᱮ᱾ ᱵᱟᱵᱟ ᱨᱮ, ᱳᱦᱳ᱾ ᱵᱟᱵᱟ ᱨᱮ, ᱵᱟᱵᱟ ᱨᱮ᱾ ᱛᱟᱦᱮᱸ ᱦᱟᱛᱟᱲᱚᱜ ᱟᱢ ᱛᱚ? ᱦᱚᱸ, ᱪᱟᱞᱟᱜ ᱢᱮ᱾ ᱮ ᱵᱟᱵᱟ ᱨᱮ᱾ ᱮ, ᱟᱹᱪᱩᱨ ᱠᱟᱛᱮ ᱥᱴᱟᱨᱴ ᱢᱮ, ᱱᱚᱛᱮ ᱟᱞᱚᱢ ᱥᱟᱢᱟᱝᱟ, ᱵᱟᱠᱷᱟᱡ ᱟᱨᱦᱚᱸᱢ ᱫᱷᱚᱠᱟᱹᱧᱟ᱾ ᱫᱩ, ᱫᱩ, ᱨᱩᱣᱟᱹᱲ ᱢᱮ ᱞᱚᱜᱚᱱ᱾ ᱞᱚᱜᱚᱱ, ᱵᱟᱵᱟ ᱨᱮ᱾ ᱰᱟᱣᱩᱴ ᱜᱤᱧ ᱵᱩᱡᱷᱟᱹᱣᱮᱫᱼᱟ, ᱵᱟᱠᱷᱟᱱ ᱦᱤᱡᱩᱜ ᱢᱮ᱾ ᱵᱟᱵᱟ ᱨᱮ᱾ ᱟᱢ ᱫᱚ ᱵᱮᱱ, ᱟᱢ ᱪᱟᱞᱟᱜ ᱢᱮ᱾ ᱱᱚᱰᱮ ᱤᱧ ᱫᱚ ᱪᱮᱫ ᱨᱮ? ᱵᱟᱹᱜᱤ ᱦᱚᱴᱚᱣᱟᱹᱧᱟ ᱵᱤᱱ ᱵᱟ? ᱦᱮᱸ? ᱱᱚᱰᱮ ᱵᱟᱱᱟ ᱦᱚᱲ ᱵᱤᱱ ᱪᱟᱞᱟᱜ᱾ ᱦᱤᱡᱩᱜ ᱠᱟᱱᱟ ᱥᱟᱸᱜᱮ ᱥᱟᱝ᱾ ᱫᱩ, ᱫᱩ, ᱞᱚᱜᱚᱱ᱾ ᱯᱩᱞᱤᱥᱤᱧ ᱯᱷᱳᱱ ᱟᱠᱚᱣᱟ ᱦᱟᱸᱜ᱾ ᱚᱱᱛᱮ ᱟᱞᱚᱢ ᱠᱚᱭᱚᱜᱟ᱾ ᱦᱚᱸ, ᱦᱚᱸ, ᱚᱱᱛᱮ ᱜᱤᱧ ᱠᱚᱭᱚᱜ ᱠᱟᱱᱟ᱾ ᱯᱩᱞᱤᱥᱤᱧ ᱯᱷᱳᱱ ᱟᱠᱚᱣᱟ᱾ ᱥᱟᱲᱟ ᱠᱚᱲᱟ ᱫᱚ ᱵᱟᱢ ᱵᱩᱡᱷᱟᱹᱜ ᱠᱟᱱᱟ᱾ ᱱᱚᱛᱮ ᱜᱮ ᱠᱚᱭᱚᱜ ᱢᱮ᱾ ᱞᱚᱜᱚᱱ ᱪᱟᱞᱟᱜ ᱢᱮ᱾ ᱵᱟᱯᱟᱨᱮ, ᱵᱟᱯᱟᱨᱮ, ᱟᱹᱰᱤ ᱯᱟᱹᱛᱭᱟᱹᱣ ᱟᱢ ᱯᱩᱨᱟᱹ ᱟᱹᱰᱤ ᱠᱚᱲᱟᱢ ᱮᱠᱴᱤᱝ ᱫᱟᱲᱮᱭᱟᱜᱼᱟ, ᱵᱩᱡᱷᱟᱹᱣ᱾ ᱟᱢᱟᱜ ᱮᱠᱴᱤᱝ ᱦᱚᱸ ᱯᱩᱨᱟᱹ ᱠᱚᱲᱟ ᱜᱮᱭᱟ᱾ ᱯᱟᱹᱛᱭᱟᱹᱣ ᱩᱛᱟᱹᱨ ᱮᱱᱟᱭ ᱟᱢ ᱡᱟᱶᱟᱭ᱾ ᱵᱟᱯᱟ, ᱤᱧᱤᱧ ᱞᱟᱹᱭᱮᱜᱼᱟ ᱪᱮᱫ ᱪᱚᱝ ᱦᱟᱸᱜ ᱞᱟᱝ ᱫᱷᱚᱨᱟ ᱧᱟᱢ ᱩᱛᱟᱹᱨᱚᱜᱼᱟ, ᱵᱩᱡᱷᱟᱹᱣ᱾ ᱡᱟᱹᱦᱩ, ᱯᱟᱹᱛᱭᱟᱹᱣ ᱩᱛᱟᱹᱨ ᱮᱱᱟ, ᱚᱱᱟᱜᱮ ᱵᱮᱥ ᱮᱱᱟ, ᱪᱟᱞᱟᱣ ᱮᱱᱟ᱾ ᱟᱹᱰᱤ ᱠᱩᱥᱤ ᱵᱩᱡᱷᱟᱹᱣ ᱮᱱᱟ᱾ ᱢᱟᱱᱮ ᱟᱢ ᱫᱚ ᱵᱟᱢ ᱦᱤᱲᱤᱧ ᱠᱟᱹᱫᱤᱧ ᱜᱮᱭᱟ ᱥᱮ? ᱪᱤᱠᱟᱹᱛᱤᱧ ᱦᱤᱲᱤᱧ ᱢᱮᱭᱟ, ᱞᱟᱹᱭ ᱢᱮᱥᱮ ᱟᱢ ᱜᱮ? ᱚᱱᱟ ᱜᱮᱛᱚ, ᱥᱮᱫᱟᱭ, ᱚᱱᱮ ᱯᱟᱨᱟ ᱠᱚ ᱞᱟᱹᱭᱟ, ᱥᱮᱫᱟᱭ ᱫᱩᱞᱟᱹᱲ, ᱢᱟᱱᱮ ᱪᱤᱠᱟᱹᱛᱮᱢ ᱦᱤᱲᱤᱧᱟ, ᱵᱟᱥᱮ? ᱚᱱᱟ ᱰᱟᱺᱜᱩᱣᱟᱹ ᱡᱚᱠᱷᱟᱜᱟᱜ ᱫᱩᱞᱟᱹᱲ ᱟᱨ ᱟᱢ ᱱᱤᱛᱮᱢ ᱡᱟᱶᱟᱭᱮᱱᱟ, ᱟᱨ ᱚᱱᱟ ᱞᱮᱠᱟᱱᱟᱜ ᱫᱚ ᱵᱟᱢ ᱧᱟᱢ ᱜᱮᱭᱟ᱾ ᱛᱤᱥ ᱨᱮᱦᱚᱸ ᱵᱟᱭ ᱧᱟᱢᱟ᱾ ᱛᱤᱥ ᱨᱮᱦᱚᱸ ᱵᱟᱝᱟ᱾ ᱚᱱᱟ ᱠᱷᱟᱹᱛᱤᱨ ᱚᱱᱟ ᱫᱚ ᱥᱟᱹᱫᱟᱹᱭ ᱫᱤᱱ ᱵᱩᱰᱷᱤ ᱫᱷᱟᱹᱵᱤᱡ ᱦᱚᱸᱢ ᱩᱭᱦᱟᱹᱨ ᱜᱮᱭᱟ᱾ ᱥᱟᱹᱨᱤ ᱪᱮ ᱵᱟᱝ? ᱟᱹᱰᱤ ᱠᱩᱥᱤ ᱵᱩᱡᱷᱟᱹᱣᱮᱱᱟ᱾ ᱤᱧᱤᱧ ᱵᱷᱟᱹᱵᱤᱭᱮᱫ ᱛᱟᱦᱮᱸᱜᱼᱟ ᱯᱟᱞᱮ ᱟᱢ ᱫᱚ ᱵᱟᱢ ᱦᱤᱡᱩᱜᱼᱟ᱾ ᱡᱟᱦᱟᱸ ᱞᱮᱠᱟ ᱯᱷᱳᱱ ᱛᱮᱢ ᱢᱮᱛᱟᱫᱤᱧ ᱛᱟᱦᱮᱸᱜᱼᱟ ᱥᱮ, ᱥᱚᱢᱚᱭᱚᱜᱼᱟ, ᱵᱟᱹᱧ ᱥᱚᱢᱚᱭᱚᱜᱼᱟ, ᱜᱟᱱᱚᱜᱼᱟ, ᱵᱟᱝ ᱜᱟᱱᱚᱜᱼᱟ᱾ ᱛᱟᱯᱚᱨᱮ ᱥᱮ ᱱᱚᱣᱟ ᱟᱭᱰᱤᱭᱟ ᱫᱚ ᱠᱚᱨᱟᱣ ᱦᱩᱭᱱᱟ᱾ ᱪᱮᱫᱟᱜ ᱵᱟᱹᱧ ᱦᱤᱡᱩᱜᱼᱟ? ᱟᱢ ᱞᱟᱹᱜᱤᱫ ᱥᱚᱢᱚᱭ ᱵᱟᱹᱧ ᱩᱰᱩᱠᱟ, ᱚᱠᱚᱭ ᱞᱟᱹᱜᱤᱫ ᱥᱚᱢᱚᱭ ᱚᱱᱟ ᱜᱮᱛᱚ, ᱟᱯᱮ ᱱᱤᱛ ᱢᱟ ᱚᱠᱚᱭ ᱦᱚᱸ ᱵᱟᱠᱚ ᱴᱷᱤᱠᱟᱹ ᱞᱟᱝᱟ ᱱᱚᱛᱮ ᱨᱮᱢᱟ, ᱵᱟᱥᱮ? ᱦᱳᱭ, ᱦᱳᱭ᱾ ᱦᱮᱸ? ᱦᱳᱭ᱾ ᱱᱚᱣᱟ ᱟᱹᱛᱩ ᱨᱮᱱ ᱦᱚᱲ ᱦᱚᱸ ᱵᱟᱠᱚ ᱴᱷᱤᱠᱟᱹ ᱠᱟᱜ ᱠᱚᱣᱟ᱾ ᱫᱩᱲᱩᱵ ᱛᱟᱞᱟᱝ ᱢᱮ ᱱᱤᱭᱟᱹ ᱫᱟᱨᱮ ᱨᱮᱜᱮ, ᱟᱯᱮ ᱮᱠᱞᱟ ᱠᱟᱹᱴᱤᱡ ᱞᱟᱝ, ᱟᱹᱰᱤ ᱫᱤᱱ ᱯᱚᱨᱮ ᱞᱟᱝ ᱧᱟᱯᱟᱢ ᱠᱟᱱᱟ, ᱠᱟᱹᱴᱤᱡ ᱞᱟᱝ ᱨᱚᱯᱚᱲ ᱧᱚᱜ ᱞᱮᱱ ᱜᱮ ᱵᱷᱟᱹᱜᱤ ᱧᱚᱜ᱾ ᱵᱩᱡᱷᱟᱹᱣ ᱠᱮᱜ ᱟᱢ ᱠᱩᱥᱵᱤ? ᱦᱮᱸ᱾ ᱪᱮᱫ ᱤᱧ ᱞᱟᱹᱭᱮᱫ ᱛᱟᱦᱮᱸᱜᱼᱟ ᱵᱩᱡᱷᱟᱹᱣ? ᱟᱢ ᱵᱮᱜᱚᱨ ᱤᱧ ᱢᱤᱫ ᱜᱷᱟᱹᱲᱤᱡ ᱦᱚᱸ ᱵᱟᱹᱧ ᱛᱟᱦᱮᱸ ᱫᱟᱲᱮᱭᱟᱜᱼᱟ᱾ ᱵᱟᱝ ᱛᱟᱦᱮᱸ ᱫᱟᱲᱮᱭᱟᱜᱼᱟ᱾ ᱥᱟᱨᱟ ᱜᱷᱟᱹᱲᱤᱡ ᱤᱧ ᱩᱭᱦᱟᱹᱨ, ᱟᱢ ᱜᱮᱥᱮ ᱮᱢ ᱡᱟᱶᱟᱭ ᱵᱟᱹᱜᱤᱭᱟᱫᱤᱧᱟ, ᱢᱮᱱᱠᱷᱟᱱ ᱤᱧ ᱫᱚ ᱵᱟᱹᱧ ᱵᱟᱯᱞᱟ ᱵᱟᱹᱜᱤ ᱠᱟᱣᱟᱫ ᱢᱮᱭᱟ, ᱵᱩᱡᱷᱟᱹᱣ? ᱢᱟᱱᱮ ᱟᱢ ᱥᱟᱨᱟ ᱜᱷᱟᱹᱲᱤᱡ ᱤᱧ ᱩᱭᱦᱟᱹᱨᱮᱫ ᱢᱮᱭᱟ, ᱢᱟᱱᱮ ᱱᱤᱛ ᱦᱚᱸ ᱡᱩᱫᱤᱢ ᱞᱟᱹᱭᱟ ᱥᱮ, ᱱᱤᱛ ᱦᱚᱸᱧ ᱤᱫᱤ ᱩᱛᱟᱹᱨ ᱢᱮᱭᱟ᱾ ᱤᱧ ᱦᱚᱸ ᱡᱟᱶᱟᱭ ᱜᱮᱥᱮᱧ ᱡᱟᱶᱟᱭ ᱟᱠᱟᱱᱟ, ᱢᱮᱱᱠᱷᱟᱱ ᱟᱢ ᱫᱚᱧ ᱩᱭᱦᱟᱹᱨᱮᱫ ᱢᱮ ᱢᱟᱱᱮ ᱜᱮᱭᱟ᱾ ᱢᱚᱱᱮ ᱫᱚ ᱤᱧ ᱨᱮᱜᱮ᱾ ᱢᱚᱱᱮ ᱫᱚ ᱟᱢ ᱨᱮᱜᱮ᱾ ᱚᱱᱟ ᱠᱷᱟᱹᱛᱤᱨ ᱜᱮ, ᱠᱩᱠᱢᱩ ᱛᱮ ᱚᱱᱟ ᱠᱷᱟᱹᱛᱤᱨ ᱤᱧ ᱧᱮᱞᱮᱫᱼᱟ, ᱜᱚᱴᱟ ᱞᱟᱝ ᱫᱟᱬᱟ ᱵᱟᱲᱟᱭᱮᱫᱼᱟ, ᱵᱩᱡᱷᱟᱹᱣ? ᱚᱱᱟ ᱠᱷᱟᱹᱛᱤᱨ ᱤᱧ ᱴᱷᱤᱠᱟᱹᱭᱮᱫᱼᱟ, ᱵᱟᱝᱟ, ᱢᱚᱱᱮ ᱫᱚ ᱤᱧ ᱴᱷᱮᱡ ᱜᱮ ᱢᱮᱱᱟᱜᱼᱟ᱾ ᱛᱮᱦᱮᱧ ᱜᱟᱯᱟ ᱥᱮ ᱟᱹᱰᱤ ᱪᱚᱨᱚᱠᱮᱢ ᱧᱮᱞᱚᱜ ᱠᱟᱱᱟ᱾ ᱛᱤᱸᱜᱩ ᱞᱮᱢᱮ, ᱛᱤᱸᱜᱩ ᱞᱮᱢᱮ, ᱦᱟᱱᱮ ᱦᱟᱛᱚᱢ᱾ ᱦᱟᱱᱮ ᱫᱚ᱾ ᱱᱩᱭ ᱫᱚ ᱤᱧ ᱫᱚ, ᱤᱧ ᱱᱩᱭ ᱫᱚ ᱚᱠᱚᱭ ᱠᱟᱱᱟᱭ? ᱤᱧ ᱫᱚ, ᱤᱧ ᱜᱮ᱾ ᱟᱨ ᱠᱩᱢᱟᱹᱝ ᱫᱚ? ᱠᱩᱢᱟᱹᱝ ᱛᱟᱢ ᱫᱚ ᱢᱮᱱᱟᱭ ᱜᱮᱭᱟ? ᱤᱧ ᱦᱚᱸ ᱠᱩᱢᱟᱹᱝ ᱛᱚᱠᱚᱭᱤᱡ ᱜᱮ, ᱵᱩᱡᱷᱟᱹᱣ᱾ ᱦᱳᱭ, ᱦᱳᱭ᱾ ᱦᱟᱛᱚᱢ, ᱟᱫᱚ ᱮᱠᱞᱟ ᱜᱮ ᱱᱚᱰᱮ ᱵᱤᱱ ᱫᱩᱲᱩᱵ ᱟᱠᱟᱱ? ᱮᱠᱞᱟ, ᱮᱠᱞᱟ ᱫᱚ ᱵᱟᱝᱟ᱾ ᱥᱟᱶ ᱨᱮ ᱦᱮᱱᱟᱜ ᱞᱤᱧᱟ᱾ ᱦᱳᱭ᱾ ᱵᱟᱝ, ᱱᱩᱭ ᱠᱚᱲᱟ ᱢᱟ ᱱᱟᱣᱟ ᱜᱮ ᱧᱮᱞ ᱟᱠᱟᱱ᱾ ᱵᱟᱝᱟ, ᱢᱟᱨᱮᱱᱤᱡ ᱠᱟᱱ ᱜᱤᱭᱟᱹᱧ᱾ ᱛᱤᱥ ᱦᱚᱸ ᱵᱟᱹᱧ ᱧᱮᱞ ᱵᱟᱲᱟ ᱟᱠᱟᱫᱮᱭᱟ᱾ 25 ᱵᱚᱪᱷᱚᱨᱤᱧ ᱦᱩᱭᱮᱱ ᱫᱚ, ᱢᱟᱨᱮᱱᱤᱡ ᱠᱟᱹᱱᱟᱹᱧ᱾ ᱦᱳᱭ, ᱦᱳᱭ᱾ ᱱᱩᱭ ᱫᱚ ᱤᱧ ᱦᱟᱛᱚᱢ ᱠᱟᱱᱟᱭ, ᱟᱹᱵᱤᱱ ᱱᱩᱭ ᱵᱤᱱ ᱪᱤᱱᱦᱟᱹᱣ ᱠᱟᱫᱟ? ᱦᱳᱭ, ᱱᱩᱭ ᱪᱤᱱᱦᱟᱹᱯ ᱠᱷᱟᱹᱛᱤᱨ ᱜᱮ ᱱᱚᱰᱮ ᱞᱤᱧ ᱠᱟᱛᱷᱟᱜ ᱠᱟᱱ ᱫᱚ᱾ ᱪᱮᱫ ᱵᱤᱱ ᱠᱟᱛᱷᱟᱜ ᱠᱟᱱᱟ ᱚᱱᱠᱟ ᱱᱚᱝᱠᱟ ᱫᱩᱲᱩᱵ ᱠᱟᱛᱮ ᱫᱚ? ᱤᱧ ᱫᱚ ᱩᱞᱴᱟᱹ ᱩᱞᱴᱟᱹ ᱜᱤᱧ ᱵᱩᱡᱷᱟᱹᱣᱮᱫ, ᱱᱚᱣᱟ ᱱᱤᱪᱚᱞ ᱵᱮᱲᱟ ᱨᱮ ᱢᱤᱫᱴᱟᱝ ᱦᱚᱨ ᱫᱷᱟᱨᱮ ᱨᱮ᱾ ᱢᱟᱱᱮ ᱵᱟᱝᱟ, ᱠᱟᱛᱷᱟ ᱦᱩᱭᱩᱜ ᱠᱟᱱᱟ, ᱟᱹᱵᱤᱱ ᱡᱟᱦᱟᱸᱭ ᱵᱤᱱ ᱦᱟᱛᱚᱢᱟᱭ ᱠᱟᱱᱟ ᱥᱮ, ᱦᱚᱸ᱾ ᱟᱹᱞᱤᱧ ᱫᱚ ᱠᱞᱟᱥᱢᱮᱴ ᱠᱟᱱᱟᱞᱤᱧ, ᱦᱳᱭ, ᱵᱩᱡᱷᱟᱹᱣ? ᱦᱳᱭ᱾ ᱠᱞᱟᱥᱢᱮᱴ ᱱᱚᱝᱠᱟ ᱠᱚ ᱫᱩᱲᱩᱵ ᱟᱹᱪᱩᱨᱚᱜᱼᱟ ᱥᱮ? ᱟᱫᱚ ᱚᱲᱟᱜ ᱨᱮ ᱪᱟᱞᱟᱣ ᱠᱟᱛᱮ ᱡᱤᱱᱤᱥ ᱦᱩᱭᱩᱜ ᱠᱟᱱᱟ, ᱡᱟᱸᱜᱟ ᱦᱟᱹᱥᱩᱭ ᱠᱟᱱ ᱛᱟᱦᱮᱸᱫ, ᱪᱮᱫ ᱞᱟᱹᱭᱟ, ᱫᱩᱲᱩᱵ ᱧᱚᱜᱚᱜ᱾ ᱟᱫᱚ ᱚᱲᱟᱜ ᱠᱷᱚᱱ ᱪᱤᱠᱟᱹᱛᱮ ᱦᱮᱡ ᱮᱱᱟ ᱚᱸᱰᱮ ᱡᱟᱸᱜᱟ ᱦᱟᱹᱥᱩ ᱠᱮᱫᱟ? ᱦᱳᱭ᱾ ᱳᱭ, ᱦᱮᱡ ᱮᱱᱟᱭ ᱛᱟᱲᱟᱢ ᱛᱮᱜᱮ, ᱟᱫᱚ ᱵᱩᱡᱷᱟᱹᱣ᱾ ᱡᱟᱸᱜᱟ ᱦᱟᱹᱥᱩᱭ ᱠᱟᱱ ᱠᱷᱟᱱ ᱪᱮᱫ ᱞᱮᱠᱟ ᱨᱮ ᱦᱮᱡ ᱮᱱᱟ ᱚᱲᱟᱜ ᱠᱷᱚᱱ? ᱵᱟᱝᱟ, ᱦᱤᱡᱩᱜ ᱠᱟᱱ ᱛᱟᱦᱮᱸᱫ ᱤᱧ, ᱚᱱᱛᱮ ᱨᱮ ᱦᱳᱭ᱾ ᱛᱚᱦᱚᱫ ᱮᱱᱟᱹᱧ᱾ ᱛᱚᱦᱚᱫ ᱮᱱᱟᱭ᱾ ᱦᱳᱭ᱾ ᱟᱫᱚ ᱚᱱᱟ ᱠᱟᱹᱴᱤᱡ ᱤᱧ ᱢᱟᱹᱞᱤᱥ ᱧᱚᱜ ᱠᱮᱫᱮᱭᱟ, ᱵᱩᱡᱷᱟᱹᱣ᱾ ᱟᱢ ᱫᱚᱢ ᱚᱠᱚᱭ ᱠᱟᱱᱟ ᱱᱩᱭᱟᱜ ᱡᱟᱸᱜᱟ ᱢᱟᱹᱞᱤᱥ ᱞᱟᱹᱜᱤᱫ ᱫᱚ? ᱤᱧ ᱫᱚ ᱢᱟᱹᱞᱤᱥ ᱵᱟᱞᱟ, ᱢᱟᱹᱞᱤᱥ ᱵᱟᱞᱟ᱾ ᱮᱱᱟᱝ ᱜᱮᱢ ᱞᱟᱹᱭᱟ ᱱᱩᱭ ᱨᱮᱱ ᱡᱚᱴᱟᱣ, ᱟᱨᱦᱚᱸ ᱱᱤᱛᱚᱜ ᱜᱮᱢ ᱞᱟᱹᱭᱟ ᱢᱟᱹᱞᱤᱥ ᱵᱟᱞᱟ᱾ ᱡᱚᱴᱟᱣ ᱢᱟᱹᱞᱤᱥ ᱵᱟᱞᱟ, ᱡᱚᱴᱟᱣ ᱢᱟᱹᱞᱤᱥ ᱵᱟᱞᱟ᱾ ᱟᱫᱚ ᱫᱮᱠ, ᱱᱚᱣᱟ ᱵᱮᱥ ᱠᱟᱹᱢᱤ ᱵᱟᱭ ᱦᱩᱭᱩᱜ ᱠᱟᱱᱟ, ᱪᱟᱞᱟᱣ ᱠᱟᱛᱮ ᱠᱩᱢᱟᱹᱧ ᱞᱟᱹᱭ ᱮᱱᱟ᱾ ᱠᱩᱢᱟᱹᱝ ᱫᱚ ᱟᱞᱚᱢ ᱞᱟᱹᱭᱟ᱾ ᱪᱮᱫ ᱞᱟᱹᱭᱟ? ᱪᱟᱞᱟᱜ ᱟᱞᱟᱝ ᱞᱟᱹᱭᱟ᱾ ᱪᱮᱫ ᱠᱚᱠᱤᱱ ᱞᱟᱹᱭᱮᱫ ᱫᱚ? ᱟᱢ ᱛᱩᱨᱟᱹᱱᱛ ᱞᱚᱜᱚᱱ ᱚᱲᱟᱜ ᱪᱟᱞᱟᱜ ᱢᱮ, ᱵᱟᱠᱷᱟᱱ ᱟᱹᱞᱤᱧ ᱪᱟᱞᱟᱜ ᱠᱟᱱᱟ ᱞᱟᱹᱭ, ᱟᱨ ᱞᱟᱹᱭ ᱠᱟᱜ ᱞᱟᱹᱧ ᱦᱟᱸᱜ ᱱᱤᱛᱚᱜ᱾ ᱦᱳᱭ, ᱤᱧ ᱫᱩᱧ ᱞᱟᱹᱭ ᱜᱮᱭᱟ᱾ ᱟᱨ ᱪᱮᱫ ᱟᱢ ᱞᱟᱹᱭ ᱞᱟᱹᱭᱮᱢ ᱪᱷᱩᱴᱟᱹᱣ ᱜᱚᱫ ᱟᱠᱟᱱᱟ? ᱟᱢ ᱦᱚᱸᱛᱚ ᱤᱨᱩᱞ ᱢᱮ ᱠᱚᱲᱟ ᱥᱟᱞᱟᱜ ᱮᱢ ᱫᱟᱬᱟᱱ ᱠᱟᱱᱟ ᱥᱤᱧ ᱧᱤᱫᱟᱹ, ᱚᱱᱟ ᱫᱚ ᱵᱟᱢ ᱧᱮᱧᱮᱞ ᱠᱟᱱᱟ, ᱦᱮᱸ? ᱦᱳᱭ᱾ ᱥᱤᱧ ᱧᱤᱫᱟᱹᱭ ᱫᱟᱬᱟᱱ ᱠᱟᱱᱟ, ᱧᱮᱞᱤᱧ ᱠᱟᱱᱟ ᱵᱟᱝ? ᱦᱳᱭ᱾ ᱟᱨ ᱟᱢ ᱡᱮ ᱱᱚᱝᱠᱟ ᱦᱟᱹᱱᱤ ᱱᱟᱹᱭ ᱥᱟᱞᱟᱜ ᱫᱩᱲᱩᱵ ᱠᱚᱜ ᱠᱟᱱ ᱫᱚ, ᱵᱤᱨ ᱜᱟᱡᱟᱲ ᱠᱚᱨᱮ, ᱟᱫᱚ ᱫᱩᱲᱩᱵ ᱭᱟ, ᱭᱟ, ᱵᱚᱭᱦᱟ, ᱟᱢ ᱞᱟᱹᱭ ᱢᱮ, ᱟᱢ ᱫᱚ ᱪᱤᱠᱟᱹ? ᱟᱢ ᱫᱚ ᱪᱮᱫ ᱱᱩᱭ ᱟᱡ ᱡᱟᱢᱟᱭ ᱠᱟᱱᱟ? ᱦᱳᱭ᱾ ᱭᱟ, ᱟᱡ, ᱟᱢ ᱫᱚ ᱪᱮᱫᱟᱜ ᱢᱟᱥᱮᱢ ᱵᱟᱲᱟᱭ ᱠᱟᱱᱟ? ᱟᱹᱵᱤᱱ ᱜᱮ ᱠᱷᱟᱹᱞᱤ ᱫᱚᱥᱮ ᱞᱤᱧᱟ ᱡᱮ ᱱᱚᱰᱮ ᱞᱤᱧ ᱫᱩᱲᱩᱵ ᱟᱠᱟᱱᱟ᱾ ᱭᱟ, ᱛᱚ, ᱟᱢ ᱫᱚ ᱟᱹᱵᱤᱱ ᱞᱮᱠᱟ ᱫᱚ᱾ ᱟᱨᱮ, ᱱᱚᱣᱟ ᱥᱚᱲᱚᱠ ᱫᱚ, ᱱᱚᱣᱟ ᱥᱚᱲᱚᱠ ᱫᱚ ᱟᱢᱮᱢ ᱵᱮᱱᱟᱣ ᱞᱮᱫᱟ᱾ ᱡᱟᱦᱟᱸᱭ ᱜᱮ ᱵᱮᱱᱟᱣ ᱠᱮᱫ ᱠᱟᱱᱟ, ᱫᱩᱲᱩᱵ ᱠᱟᱱᱟ᱾ ᱟᱨ ᱱᱩᱭ ᱢᱟ ᱤᱧ ᱢᱟ ᱵᱚᱦᱚᱜ ᱦᱟᱹᱥᱩ ᱠᱟᱱ ᱛᱟᱦᱮᱸ, ᱰᱚᱠᱴᱚᱨ ᱴᱷᱮᱱ ᱤᱫᱤ ᱵᱚᱦᱚᱜ ᱦᱟᱹᱥᱩ, ᱚᱱᱟ ᱫᱚ ᱵᱟᱠᱚ ᱧᱮᱞᱟ ᱚᱠᱚᱭ ᱥᱟᱞᱟᱜ ᱮᱢ ᱪᱟᱞᱟᱜ᱾ ᱱᱩᱭ ᱤᱨᱤᱞ ᱢᱮ ᱠᱚᱲᱟ ᱥᱟᱞᱟᱜ ᱮᱢ ᱪᱟᱞᱟᱜ ᱠᱟᱱᱟ᱾ ᱜᱚᱴᱟ ᱫᱚ ᱟᱢᱟᱜ ᱢᱚᱪᱟ ᱫᱚ ᱦᱮᱸᱫᱮ ᱪᱟᱵᱟ ᱟᱹᱵᱤᱱ ᱞᱮᱠᱟ ᱫᱚ ᱜᱟᱡᱟᱲ ᱠᱚᱨᱮ, ᱞᱟᱴᱟ ᱠᱚᱨᱮ ᱫᱚ ᱵᱟᱹᱞᱤᱧ ᱪᱤᱠᱤ ᱵᱟᱲᱟᱜ ᱠᱟᱱᱟ᱾ ᱞᱟᱴᱟ ᱨᱮᱫᱚ ᱵᱟᱹᱞᱤᱧ, ᱞᱟᱴᱟ ᱨᱮᱫᱚ ᱵᱟᱹᱞᱤᱧ᱾ ᱱᱚᱜᱼᱚ ᱱᱟ, ᱱᱚᱣᱟ ᱱᱚᱛᱮ ᱧᱮᱞ ᱢᱮ, ᱱᱚᱰᱮ ᱪᱮᱫ ᱞᱮᱠᱟ ᱜᱟᱛᱮ ᱜᱟᱛᱮ ᱢᱤᱫᱴᱷᱮᱱ ᱫᱩᱲᱩᱵ ᱠᱟᱛᱮ ᱱᱚᱰᱮ ᱜᱷᱟᱥ ᱚᱢᱚᱱ ᱟᱠᱟᱱᱟ, ᱱᱚᱰᱮ ᱧᱮᱞ ᱢᱮ, ᱱᱚᱣᱟ ᱫᱚ ᱜᱷᱟᱥ ᱚᱢᱚᱱ ᱟᱠᱟᱱᱟ, ᱧᱮᱞ ᱢᱮ, ᱵᱮᱥ ᱴᱷᱤᱠ ᱧᱮᱞ ᱢᱮ, ᱱᱚᱣᱟ ᱫᱚ ᱜᱷᱟᱥ ᱠᱟᱱᱟ ᱥᱮ ᱯᱤᱪᱚ ᱥᱚᱲᱚᱠ ᱠᱟᱱᱟ? ᱜᱷᱟᱥ ᱠᱟᱱᱟ᱾ ᱟᱢ ᱢᱟ ᱥᱚᱨᱠᱟᱨᱟᱜ ᱥᱚᱲᱚᱠ ᱞᱟᱴᱟ, ᱱᱚᱣᱟ ᱚᱠᱟᱨᱮ ᱵᱟᱝ ᱞᱟᱭᱟ? ᱦᱳᱭ, ᱚᱱᱟ ᱥᱚᱲᱚᱠ ᱨᱮᱜᱮ ᱵᱮᱱ ᱫᱩᱲᱩᱵ ᱟᱠᱟᱱ᱾ ᱱᱤᱛᱚᱜ ᱫᱚ ᱪᱤᱠᱟᱹᱭᱮᱱᱟ? ᱟᱢ ᱞᱮᱠᱟ ᱫᱚ ᱜᱟᱹᱰᱤ ᱠᱚᱛᱮ ᱫᱚ ᱦᱟᱸᱰᱮ ᱱᱚᱰᱮ ᱵᱟᱹᱞᱤᱧ ᱫᱟᱬᱟ ᱵᱟᱲᱟᱭ ᱠᱟᱱᱟ᱾ ᱟᱢ ᱞᱮᱠᱟ ᱠᱚᱨᱮ ᱫᱚ ᱵᱟᱠᱚ ᱜᱚᱦᱚᱲ ᱜᱚᱯᱚᱲ ᱟᱹᱵᱤᱱ ᱛᱮ ᱜᱟᱹᱰᱤ ᱛᱮ ᱪᱟᱞᱟᱜ ᱦᱟᱹᱯᱲᱩᱢ ᱟᱛᱮᱫ ᱵᱤᱱ ᱪᱟᱞᱟᱜ ᱠᱟᱱᱟ᱾ ᱥᱟᱹᱨᱤ ᱥᱟᱹᱨᱤ ᱞᱟᱹᱭ ᱵᱤᱱ, ᱦᱚᱲ ᱞᱤᱧ ᱫᱩᱞᱟᱹᱲᱮᱫ ᱛᱟᱦᱮᱸᱫ᱾ ᱟᱹᱞᱤᱧ ᱫᱚ ᱪᱮᱫ ᱡᱟᱹᱥᱛᱤ ᱨᱚᱲ ᱠᱟᱛᱮ ᱱᱚᱰᱮ ᱪᱮᱫ ᱢᱟᱨᱠ ᱞᱤᱧ ᱧᱟᱢᱮᱫ ᱟᱹᱞᱤᱧ? ᱟᱹᱞᱤᱧ ᱪᱟᱞᱟᱜ ᱟᱹᱞᱤᱧ᱾ ᱟᱨ ᱨᱚᱯᱚᱲ ᱪᱟᱞᱟᱜ ᱵᱤᱱ, ᱪᱟᱞᱟᱜ ᱵᱤᱱ᱾ ᱪᱤᱠᱟᱹ ᱠᱮᱫ? ᱪᱟᱞᱟᱜ ᱵᱤᱱ᱾ ᱪᱚᱞᱚ, ᱟᱞᱟᱝ ᱩᱴᱷᱟᱹᱜ ᱟᱞᱟᱝ᱾ ᱪᱚᱞᱚ, ᱟᱨ ᱞᱟᱹᱭ ᱠᱮ ᱤᱧ ᱱᱩᱭ ᱫᱚᱧ ᱞᱟᱹᱭ ᱟᱠᱟᱫᱟ᱾ ᱞᱟᱹᱭ ᱤᱧ ᱢᱟᱱᱮ ᱞᱟᱹᱭ ᱤᱧ᱾ ᱦᱮᱸ᱾ ᱟᱹᱞᱤᱧ ᱫᱟᱞᱟ ᱦᱤᱡᱩᱜ ᱢᱮ ᱞᱚᱜᱚᱱ᱾ ᱢᱟ ᱫᱩᱞᱟᱹᱲ ᱵᱤᱱ᱾ ᱟᱢ ᱦᱚᱸ, ᱟᱢ ᱦᱚᱸ, ᱟᱢ ᱦᱚᱸ ᱜᱚᱴᱟ ᱞᱮ ᱞᱟᱹᱭ ᱢᱮ᱾ ᱤᱨᱩᱞ ᱢᱮ ᱠᱚᱲᱟ ᱥᱟᱞᱟᱜ ᱮᱢ ᱫᱟᱬᱟᱱ ᱠᱟᱱᱟ, ᱜᱚᱴᱟ ᱞᱤᱧ ᱞᱟᱹᱭ ᱟᱹᱪᱩᱨ ᱢᱮᱭᱟ᱾ ᱟᱢ ᱡᱮ ᱮᱴᱟᱜ ᱠᱚᱲᱟ ᱥᱟᱞᱟᱜ ᱮᱢ ᱫᱟᱬᱟᱱ ᱠᱟᱱᱟ, ᱞᱟᱡᱟᱣ ᱥᱚᱨᱚᱢ ᱵᱟᱹᱱᱩᱜ ᱛᱟᱢᱟ, ᱡᱟᱶᱟᱭ ᱛᱟᱢ ᱛᱟᱦᱮᱸ ᱛᱩᱞᱩᱡ᱾ ᱡᱟᱶᱟᱭ ᱛᱟᱢ ᱛᱟᱦᱮᱸ ᱛᱩᱞᱩᱡ, ᱤᱨᱩᱞ ᱢᱮ ᱠᱚᱲᱟ ᱥᱟᱞᱟᱜ ᱮᱢ ᱫᱟᱬᱟᱱ ᱠᱟᱱ ᱫᱚ᱾ ᱥᱟᱹᱜᱟᱹᱭ ᱡᱟᱶᱟᱭ ᱛᱟᱢ ᱛᱟᱦᱮᱸ ᱛᱩᱞᱩᱡ, ᱱᱩᱭ ᱥᱟᱞᱟᱜ ᱵᱮᱥ ᱴᱷᱤᱠ ᱫᱩᱞᱟᱹᱲ ᱵᱤᱱ᱾ ᱞᱟᱡᱟᱣ ᱠᱟᱹᱴᱤᱡ ᱵᱩᱡᱷᱟᱹᱣ ᱢᱮ, ᱞᱟᱡᱟᱣ᱾ ᱵᱟᱹᱦᱩ ᱠᱩᱲᱤ ᱥᱟᱞᱟᱜ ᱨᱤᱞᱮᱥᱚᱱ ᱮᱢ ᱫᱚᱦᱚᱭᱟ, ᱵᱩᱡᱷᱟᱹᱣ ᱠᱮᱜᱼᱟᱢ? ᱵᱟᱹᱦᱩ ᱠᱚᱲᱟ ᱥᱟᱞᱟᱜ ᱮᱢ ᱫᱚᱦᱚ ᱟᱠᱟᱫ, ᱚᱱᱟ ᱫᱚ ᱴᱷᱤᱠ ᱜᱮᱭᱟ, ᱦᱮᱸ? ᱪᱷᱤ, ᱪᱷᱤ, ᱪᱷᱤ᱾ ᱟᱢ ᱫᱚ ᱦᱟᱛᱟᱣ ᱢᱮ᱾ ᱟᱞᱚᱵᱤᱱ, ᱟᱞᱚᱵᱤᱱ ᱨᱚᱲᱟ, ᱟᱞᱚᱵᱤᱱ ᱨᱚᱲᱟ᱾ ᱵᱟᱹᱞᱤᱧ ᱨᱚᱲᱮᱭᱟ, ᱟᱹᱵᱤᱱ ᱱᱚᱰᱮ ᱯᱷᱟᱸᱠᱟ ᱜᱮ ᱦᱟᱱᱟ ᱱᱟᱯᱟᱭ ᱜᱟᱡᱟᱲ ᱥᱮᱱ ᱪᱟᱞᱟᱜ ᱫᱚ᱾ ᱟᱹᱞᱤᱧ ᱞᱤᱧ ᱪᱟᱞᱟᱜᱼᱟ, ᱪᱟᱞᱟᱜᱼᱟ, ᱪᱟᱞᱟᱜᱼᱟ᱾ ᱟᱹᱰᱤ ᱵᱟᱹᱲᱛᱤ ᱵᱤᱱ ᱨᱚᱲᱮᱫᱼᱟ᱾ ᱟᱹᱰᱤ ᱵᱟᱹᱲᱛᱤ ᱟᱢ ᱞᱟᱹᱭ ᱜᱚᱫ ᱮᱫ ᱫᱚ᱾ ᱪᱟᱞᱟᱜ ᱵᱤᱱ ᱫᱚ, ᱦᱟᱱᱛᱮ ᱟᱹᱵᱤᱱ ᱯᱚᱨᱮ ᱞᱟᱴᱟ ᱥᱮᱫ᱾ ᱞᱟᱹᱭ ᱟᱹᱞᱤᱧ ᱠᱩᱢᱟᱹᱝ ᱴᱷᱮᱱ᱾ ᱦᱳᱭ, ᱪᱟᱞᱟᱜ ᱵᱤᱱ ᱟᱹᱵᱤᱱ ᱯᱚᱨᱮ ᱞᱟᱴᱟ ᱥᱮᱫ᱾ ᱟᱹᱞᱤᱧ ᱫᱚ ᱱᱚᱰᱮ ᱞᱤᱧ ᱫᱩᱲᱩᱵ ᱠᱟᱱᱟ, ᱟᱹᱵᱤᱱ ᱵᱚᱞᱚ ᱪᱟᱞᱟᱜ ᱠᱟᱱᱟ, ᱞᱟᱴᱟ ᱥᱮᱫ ᱵᱚᱞᱚ ᱪᱟᱞᱟᱜ ᱵᱤᱱ᱾ ᱚᱸᱰᱮ ᱵᱟᱝ, ᱢᱟ, ᱫᱩᱲᱩᱵ ᱢᱮ, ᱫᱩᱲᱩᱵ ᱛᱮ ᱚᱸᱰᱮ᱾ ᱦᱳᱭ, ᱟᱹᱵᱤᱱ ᱞᱮᱠᱟ ᱠᱚ ᱥᱚᱜᱮ ᱵᱟᱲᱟᱜ ᱠᱟᱱᱟ᱾ ᱜᱟᱹᱰᱤ ᱥᱴᱟᱨᱴ, ᱡᱤᱵᱚᱱ ᱨᱮ ᱜᱟᱹᱰᱤᱢ ᱪᱟᱹᱞᱩ ᱠᱟᱜᱼᱟ ᱥᱮ? ᱯᱷᱳᱴᱳ ᱞᱤᱧ ᱫᱮᱠᱷᱟᱣ ᱢᱮ᱾ ᱟᱹᱪᱩᱨ ᱢᱮ, ᱦᱟᱸ, ᱦᱟᱸ᱾ ᱡᱟᱦᱟᱸ ᱛᱮᱜᱮ ᱞᱤᱧ ᱟᱹᱪᱩᱨ ᱠᱟᱜᱼᱟ, ᱟᱹᱞᱤᱧᱟᱜ ᱜᱟᱹᱰᱤ ᱠᱟᱱᱟ᱾ ᱟᱹᱞᱤᱧ ᱞᱤᱧ ᱡᱟᱦᱟᱸ ᱥᱮᱫ ᱞᱤᱧ ᱟᱹᱪᱩᱨ ᱠᱟᱜᱼᱟ, ᱞᱟᱴᱟ ᱞᱤᱧ ᱵᱟᱭ ᱪᱟᱹᱞᱩ ᱠᱮᱫ ᱞᱤᱧ᱾ ᱦᱤᱡᱩᱜ ᱢᱮ, ᱞᱟᱹᱭ ᱟᱹᱞᱤᱧ ᱚᱠᱟ ᱞᱮᱠᱟ᱾ ᱦᱚᱨᱚᱜ ᱢᱮ, ᱦᱚᱨᱚᱜ ᱢᱮ᱾ ᱠᱷᱟᱹᱞᱤ ᱵᱟᱝ ᱞᱟᱹᱭᱩᱜ ᱠᱟᱱᱛᱮ ᱟᱹᱰᱤ ᱯᱟᱣᱟᱨ ᱠᱤᱱ ᱟᱹᱰᱤ ᱯᱟᱣᱟᱨ ᱠᱤᱱ ᱫᱮᱠᱷᱟᱣ ᱜᱚᱫᱮᱜᱼᱟ᱾ ᱵᱚᱦᱚᱜ ᱠᱚᱠᱤᱱ ᱴᱮᱱᱥᱚᱱ ᱪᱟᱵᱟ ᱦᱚᱪᱚ ᱠᱮᱫ ᱛᱤᱧᱟᱹ᱾ ᱡᱟᱦᱟᱸ ᱜᱚᱫ ᱟᱠᱟᱱ ᱜᱮ ᱵᱩᱡᱷᱟᱹᱣ ᱠᱩᱥᱵᱤ᱾ ᱮ ᱡᱩᱛᱤ, ᱦᱮᱸ, ᱡᱩᱛᱤ ᱞᱟᱹᱭ ᱮᱢᱟᱱ ᱠᱮᱜᱼᱟ ᱠᱤᱱ ᱵᱩᱡᱷᱟᱹᱣ᱾ ᱟᱢ ᱟᱞᱚᱢ ᱯᱟᱹᱛᱭᱟᱹᱜᱼᱟ᱾ ᱤᱧ ᱫᱚ ᱢᱚᱴᱷᱮ ᱢᱚᱴᱷᱮ ᱵᱟᱹᱧ ᱯᱟᱹᱛᱭᱟᱹᱜᱼᱟ ᱱᱟᱦᱟᱜ ᱚᱱᱟ ᱠᱟᱛᱷᱟ ᱠᱚᱫᱚ᱾ ᱟᱢ ᱟᱞᱚᱢ ᱯᱟᱹᱛᱭᱟᱹᱜᱼᱟ᱾ ᱦᱚᱸ᱾ ᱦᱮᱡ ᱞᱮᱱ ᱜᱮ ᱦᱟᱸᱜ, ᱟᱢ ᱡᱮᱢᱟ ᱤᱧ ᱢᱟ ᱱᱚᱰᱮ ᱫᱩᱲᱩᱵ ᱠᱷᱚᱱ ᱵᱟᱹᱧ ᱵᱮᱨᱮᱫᱼᱟ, ᱡᱟᱸᱜᱟᱧ ᱜᱷᱚᱥᱨᱟᱣ ᱜᱚᱫᱟ᱾ ᱯᱟᱹᱛᱭᱟᱹᱣ ᱩᱛᱟᱹᱨᱚᱜᱼᱟᱭ ᱥᱟᱹᱨᱤ ᱜᱮ ᱵᱟᱡᱟᱣ ᱟᱠᱟᱱᱟᱭ ᱵᱩᱡᱷᱟᱹᱣ᱾ ᱦᱳᱭ᱾ ᱯᱩᱭᱥᱟᱹ ᱛᱮᱫ ᱦᱟᱸᱜ ᱪᱩᱯᱩᱫ ᱟᱹᱧ ᱢᱮ ᱵᱩᱡᱷᱟᱹᱣ᱾ ᱯᱩᱭᱥᱟᱹ ᱪᱩᱯᱩᱫ ᱟᱹᱧ ᱢᱮ, ᱚᱱᱟ ᱯᱩᱭᱥᱟᱹ ᱛᱮᱜᱮ ᱦᱟᱸᱜ ᱟᱨᱦᱚᱸ ᱵᱮᱥ ᱵᱮᱥ ᱡᱤᱱᱤᱥᱤᱧ ᱠᱤᱨᱤᱧ ᱟᱢᱟ, ᱵᱩᱡᱷᱟᱹᱣ ᱠᱮᱜᱼᱟᱢ? ᱦᱳᱭ, ᱦᱳᱭ᱾ ᱟᱨ ᱟᱢ ᱡᱮᱛᱮ ᱢᱮᱛᱟᱢ ᱨᱮᱦᱚᱸ ᱟᱞᱚᱢ ᱯᱟᱹᱛᱭᱟᱹᱜᱼᱟ᱾ ᱵᱟᱹᱧ ᱯᱟᱹᱛᱭᱟᱹᱜᱼᱟ, ᱩᱱᱠᱤᱱ ᱪᱤᱠᱟᱹ, ᱟᱨ ᱩᱱᱤ ᱦᱚᱸ ᱪᱤᱠᱟᱹᱛᱮ ᱯᱟᱹᱛᱭᱟᱹᱜᱼᱟ? ᱢᱮᱛᱟ ᱠᱤᱱᱟᱹᱧ ᱪᱮᱫ ᱵᱷᱤᱰᱤᱭᱳ ᱨᱮᱠᱚᱨᱰᱤᱝ ᱮᱢ ᱫᱚᱦᱚ ᱟᱠᱟᱫᱼᱟ? ᱪᱮᱫ ᱯᱨᱚᱢᱟᱱ? ᱡᱟᱦᱟᱸᱭ ᱞᱟᱹᱭ ᱠᱮᱜᱼᱟ, ᱚᱱᱟ ᱜᱮᱢ ᱯᱟᱹᱛᱭᱟᱹᱣ ᱠᱮᱫᱟ᱾ ᱟᱪᱪᱷᱟ, ᱴᱷᱤᱠ ᱜᱮᱭᱟ, ᱤᱧ ᱫᱩᱥᱤᱧ ᱛᱟᱵᱮᱨ ᱞᱮᱱ ᱜᱮ, ᱦᱮᱡ ᱮᱢᱟᱱᱚᱜᱼᱟᱭ ᱦᱟᱸᱜ᱾ ᱦᱳᱭ, ᱢᱟ, ᱢᱟ᱾ ᱟᱢ ᱡᱟᱶᱟᱭ ᱦᱟᱯᱮ᱾ ᱥᱚᱢᱚᱭ ᱠᱚ ᱦᱩᱭᱱᱟ ᱟᱹᱰᱤ ᱜᱷᱟᱹᱲᱤᱡ, ᱦᱮᱸ ᱥᱮ? ᱚᱠᱟ ᱞᱮᱠᱟᱧ, ᱱᱚᱜᱼᱚᱭ ᱱᱚᱝᱠᱟ ᱞᱮᱱᱤᱧ ᱥᱮ ᱚᱠᱟ ᱞᱮᱠᱟ? ᱚᱠᱟ ᱞᱮᱠᱟ ᱦᱟᱸᱜ ᱟᱢ ᱜᱮ ᱦᱟᱸᱜ, ᱤᱧ ᱢᱟ ᱦᱤᱲᱤᱧ ᱪᱟᱵᱟ ᱠᱮᱫᱟ᱾ ᱱᱚᱜᱼᱚᱭ ᱱᱚᱝᱠᱟᱧ ᱜᱩᱲᱫᱟᱹᱣ ᱧᱚᱜ ᱞᱮᱱᱟ᱾ ᱟᱪᱪᱷᱟ, ᱦᱮᱸ᱾ ᱦᱳᱭ᱾ ᱯᱷᱟᱨᱟᱠ ᱧᱚᱜ ᱨᱮᱜᱮ ᱛᱟᱦᱮᱸ ᱠᱚᱜ ᱢᱮ, ᱦᱳᱭ᱾ ᱦᱳᱭ, ᱦᱳᱭ, ᱯᱷᱟᱨᱟᱠ ᱧᱚᱜ ᱨᱮᱜᱮ ᱢᱮᱱᱟᱜ ᱟᱠᱟᱫ ᱞᱤᱧᱟ᱾ ᱚᱱᱛᱮ ᱨᱮᱜᱮ ᱛᱟᱦᱮᱸ ᱠᱚᱜ ᱢᱮ᱾ ᱢᱚᱴᱚᱨ ᱥᱟᱭᱠᱮᱞ ᱥᱟᱰᱮ ᱟᱸᱡᱚᱢᱚᱜ ᱠᱟᱱᱟ᱾ ᱟᱭᱳ! ᱠᱩᱢᱟᱹᱝ! ᱮ ᱠᱩᱢᱟᱹᱝ! ᱚᱠᱚᱭ ᱵᱟᱨᱟᱛ ᱵᱟᱨᱟᱛ ᱯᱮ ᱦᱚᱦᱚᱭᱮᱜᱼᱟ? ᱮ ᱠᱩᱢᱟᱹᱝ! ᱦᱚᱸ᱾ ᱫᱮᱥᱮ ᱱᱚᱛᱮ ᱦᱮᱡ ᱞᱮᱢ᱾ ᱮ ᱴᱷᱩᱢᱯᱩ, ᱪᱮᱫ ᱪᱤᱠᱟᱹᱭᱮᱱᱟ? ᱭᱟ ᱦᱳᱭ, ᱦᱟᱱᱮ, ᱪᱮᱫ ᱠᱟᱛᱷᱟ ᱦᱳᱭ? ᱦᱚᱸ᱾ ᱭᱟ, ᱤᱧ ᱦᱟᱛᱚᱢ ᱦᱟᱹᱱᱤ ᱚᱠᱚᱭ ᱮᱴᱟᱜ ᱠᱚᱲᱟ ᱥᱟᱞᱟᱜ ᱨᱚᱯᱚᱲ ᱠᱟᱱᱟ᱾ ᱟᱢ ᱦᱟᱛᱚᱢ? ᱦᱳᱭ ᱭᱟ᱾ ᱭᱟ, ᱪᱤᱠᱟᱹᱛᱮ? ᱮ, ᱧᱮᱞ ᱠᱮᱫᱮ ᱫᱚᱞᱤᱧ ᱠᱩᱢᱟᱹᱝ᱾ ᱚᱠᱟ ᱨᱮᱵᱤᱱ ᱧᱮᱞ ᱠᱮᱫᱮᱭᱟ? ᱭᱟ, ᱥᱟᱹᱨᱤ ᱜᱮ ᱱᱩᱭ ᱤᱧ ᱦᱤᱞᱤ ᱦᱚᱸ ᱵᱮᱥ, ᱥᱟᱹᱨᱤ ᱠᱟᱛᱷᱟ᱾ ᱪᱮᱫ ᱵᱟᱨ ᱨᱮ ᱦᱟᱯᱮ, ᱪᱮᱫ ᱵᱟᱨ ᱨᱮ, ᱥᱩᱠᱩᱞᱵᱟᱨ ᱦᱤᱞᱳᱜ ᱞᱤᱧ ᱧᱮᱞ ᱠᱟᱫᱮ ᱫᱚ᱾ ᱥᱩᱠᱩᱞᱵᱟᱨ, ᱥᱩᱠᱩᱞᱵᱟᱨ᱾ ᱚᱠᱟ ᱨᱮᱵᱤᱱ ᱧᱮᱞ ᱠᱮᱫᱮᱭᱟ ᱢᱟᱥᱮ? ᱭᱟ, ᱚᱱᱟ ᱦᱚᱨ ᱫᱷᱟᱨᱮ ᱨᱮ᱾ ᱦᱚᱨ ᱫᱷᱟᱨᱮ ᱨᱮ? ᱟᱫᱚ? ᱪᱮᱫ ᱮ ᱪᱤᱠᱟᱹᱭᱮᱫ ᱛᱟᱦᱮᱸᱫ? ᱨᱚᱯᱚᱲ ᱠᱟᱱ ᱛᱟᱦᱮᱱᱟᱭ ᱚᱠᱚᱭ ᱠᱚᱲᱟ ᱥᱟᱞᱟᱜ ᱪᱚ ᱫᱩᱲᱩᱵ ᱠᱟᱛᱮ᱾ ᱟᱨ ᱜᱟᱛᱮ ᱠᱟᱫᱮ ᱢᱟᱥᱮ᱾ ᱟᱫᱚ ᱟᱨᱦᱚᱸ ᱪᱚᱜ ᱟᱫᱮᱭᱟ ᱵᱟᱲᱟᱭᱟᱢ? ᱭᱟ, ᱥᱩᱠᱩᱞᱵᱟᱨ ᱦᱤᱞᱳᱜ ᱢᱟ ᱮᱠᱥᱤᱰᱮᱱᱴ ᱦᱩᱭ ᱞᱮᱱᱟ ᱢᱤᱫᱴᱤᱡ᱾ ᱭᱟ, ᱤᱱᱟᱹ ᱦᱤᱞᱳᱜ ᱜᱮ ᱟᱢ ᱫᱚᱢ ᱦᱮᱡ ᱮᱱ ᱫᱚ᱾ ᱦᱚᱸ᱾ ᱦᱳᱭ, ᱤᱱᱟᱹ ᱯᱚᱨᱮᱭᱟᱜ ᱠᱟᱛᱷᱟ ᱪᱮᱫ ᱪᱚ? ᱤᱱᱟᱹ ᱯᱚᱨᱮᱭᱟᱜ ᱠᱟᱛᱷᱟ ᱠᱟᱱ ᱜᱮᱭᱟ᱾ ᱦᱮᱸ? ᱟᱫᱚ? ᱭᱟ, ᱤᱧᱟᱹᱜ ᱯᱩᱭᱥᱟᱹ ᱟᱹᱜᱩᱧ ᱦᱮᱡ ᱞᱮᱱᱟ᱾ ᱟᱢ ᱫᱚ ᱯᱩᱭᱥᱟᱹ ᱤᱫᱤ ᱢᱮ᱾ ᱦᱳᱭ, ᱛᱟᱨᱯᱚᱨᱮ ᱤᱧ ᱤᱫᱤ ᱠᱟᱛᱮᱧ ᱮᱢᱟ ᱫᱮᱭᱟ᱾ ᱚᱦᱚ᱾ ᱭᱟ᱾ ᱚᱦᱚ, ᱚᱱᱟ ᱯᱩᱭᱥᱟᱹ ᱛᱮᱜᱮ ᱪᱮᱫ ᱪᱚ ᱩᱱᱤ ᱠᱚᱲᱟ ᱴᱷᱮᱱ ᱫᱚ ᱫᱮᱠᱷᱟᱜ ᱮ ᱪᱟᱞᱟᱣ ᱞᱮᱱ ᱛᱟᱦᱮᱸᱫ, ᱚᱱᱟ ᱠᱷᱟᱹᱛᱤᱨ ᱟᱢ ᱫᱚ ᱯᱩᱭᱥᱟᱹᱭ ᱠᱚᱭ ᱠᱮᱫ ᱢᱮᱭᱟ᱾ ᱦᱳᱭ, ᱦᱳᱭ, ᱦᱩᱭ ᱠᱚᱜᱼᱟ, ᱦᱩᱭ ᱠᱚᱜᱼᱟ, ᱦᱩᱭ ᱦᱤᱞᱤ᱾ ᱠᱚᱜᱼᱟ᱾ ᱥᱟᱹᱨᱤᱭᱟ? ᱥᱟᱹᱨᱤ ᱠᱟᱛᱷᱟ ᱵᱤᱱ ᱞᱟᱹᱭᱟ ᱛᱚ? ᱦᱳᱭ᱾ ᱟᱫᱚ? ᱦᱮᱸ, ᱤᱧ ᱫᱚ ᱵᱟᱹᱧ ᱯᱟᱹᱛᱭᱟᱹᱜ ᱠᱟᱱᱟ ᱭᱟ᱾ ᱵᱟᱢ ᱯᱟᱹᱛᱭᱟᱹᱜ ᱠᱟᱱᱟ? ᱟᱨᱦᱚᱸ ᱵᱟᱝᱨᱟ ᱧᱚᱜ ᱜᱮᱭᱟ, ᱢᱚᱴᱟ ᱧᱚᱜ ᱜᱮᱭᱟ, ᱦᱳᱭ, ᱵᱟᱲᱟᱭᱟᱢ? ᱢᱚᱴᱟ ᱧᱚᱜ, ᱢᱚᱴᱟ ᱧᱚᱜ ᱭᱟ, ᱜᱮᱭᱟ᱾ ᱩᱱᱤ ᱦᱚᱲ ᱢᱟ, ᱦᱚᱸ, ᱴᱷᱤᱠ ᱜᱮᱭᱟ, ᱟᱞᱚᱢ ᱪᱤᱱᱛᱟᱹᱜᱼᱟ᱾ ᱤᱧ ᱜᱟᱯᱟᱧ ᱯᱚᱨᱤᱠᱷᱟᱭᱟ᱾ ᱜᱟᱯᱟ ᱯᱚᱨᱤᱠᱷᱟ? ᱦᱩᱸ᱾ ᱦᱚᱸ, ᱴᱷᱤᱠ ᱜᱮᱭᱟ, ᱩᱱ ᱡᱚᱦᱚᱜ ᱟᱹᱞᱤᱧ ᱦᱚᱸ ᱱᱟᱛᱮ ᱨᱮᱞᱤᱧ ᱩᱠᱩ ᱠᱚᱜᱼᱟ ᱱᱟᱜ, ᱦᱮᱸ? ᱴᱷᱤᱠ ᱜᱮᱭᱟ, ᱛᱚᱵᱮ ᱜᱟᱯᱟ ᱵᱚᱱ ᱧᱮᱞᱮᱭᱟ ᱟᱫᱚ᱾ ᱦᱳᱭ, ᱚᱠᱚᱭ ᱚᱠᱚᱭ ᱥᱟᱞᱟᱜ ᱨᱚᱯᱚᱲ ᱠᱟᱱᱟ᱾ ᱦᱚᱸ, ᱴᱷᱤᱠ ᱜᱮᱭᱟ, ᱢᱟ ᱛᱚᱵᱮ ᱟᱹᱞᱤᱧ ᱪᱟᱞᱟᱣ ᱮᱱᱟ᱾ ᱦᱚᱸ, ᱢᱟ᱾ ᱫᱮᱞᱟ, ᱦᱤᱞᱤ, ᱪᱚᱞᱚ᱾ ᱢᱤᱫᱴᱤᱡ ᱠᱟᱛᱷᱟᱭᱟ᱾ ᱪᱮᱫ ᱠᱟᱛᱷᱟ? ᱭᱟ, ᱥᱟᱹᱨᱤ ᱥᱟᱹᱨᱤ ᱵᱤᱱ ᱞᱟᱹᱭᱟ ᱛᱚ? ᱭᱟ, ᱥᱟᱹᱨᱤ ᱜᱮ᱾ ᱥᱟᱹᱨᱤ ᱜᱮᱞᱤᱧ ᱞᱟᱹᱭᱮᱫ ᱫᱚ᱾ ᱤᱱᱟᱹ ᱦᱤᱞᱳᱜ ᱪᱟᱞᱟᱣ ᱞᱮᱱ ᱢᱮ, ᱛᱟᱨᱯᱚᱨᱮ ᱟᱢ ᱴᱷᱤᱠᱟᱹᱭᱟᱢ᱾ ᱦᱳᱭ, ᱵᱟᱰᱟᱭ ᱧᱟᱢ ᱜᱚᱫᱟᱢ ᱢᱟᱥᱮ᱾ ᱪᱮᱫ ᱞᱮᱠᱟ ᱠᱟᱛᱷᱟ ᱵᱟᱝ, ᱟᱢ, ᱭᱟ, ᱧᱮᱞᱮᱢ ᱥᱮ ᱱᱟᱜ᱾ ᱮᱭ ᱞᱤ, ᱪᱚᱞ ᱱᱤᱡᱮᱨᱟᱜ ᱢᱮᱫ ᱛᱮᱢ ᱧᱮᱞᱮᱭᱟ ᱦᱟᱸᱜ᱾ ᱭᱟ, ᱢᱤᱫᱴᱟᱝ ᱤᱧ ᱦᱤᱞᱤ ᱠᱤ ᱩᱱᱤ, ᱢᱟᱱᱮ, ᱤᱧ ᱟᱭᱳ ᱥᱚᱢᱟᱱ ᱦᱚᱲ, ᱩᱱᱤ ᱠᱤ ᱟᱡ ᱮᱲᱮ ᱠᱟᱛᱷᱟ ᱞᱟᱹᱭᱟ ᱥᱮ ᱪᱮᱫ? ᱦᱚᱸ, ᱴᱷᱤᱠ ᱜᱮᱭᱟ, ᱴᱷᱤᱠ ᱜᱮᱭᱟ, ᱜᱟᱯᱟ ᱦᱟᱸᱜ ᱧᱮᱞ ᱦᱩᱭᱩᱜᱼᱟ᱾ ᱟᱨ ᱮᱲᱮ ᱠᱟᱛᱷᱟ ᱞᱟᱹᱭ ᱠᱟᱛᱮ ᱪᱮᱫ ᱯᱷᱟᱭᱫᱟ ᱞᱮ ᱧᱟᱢᱟ? ᱦᱚᱸ, ᱴᱷᱤᱠ ᱜᱮᱭᱟ, ᱴᱷᱤᱠ ᱜᱮᱭᱟ, ᱜᱟᱯᱟ ᱵᱚᱱ ᱧᱮᱞᱮᱭᱟ ᱦᱟᱸᱜ, ᱴᱷᱤᱠ ᱜᱮᱭᱟ᱾ ᱪᱚᱞᱚ, ᱪᱚᱞᱚ᱾ ᱥᱚᱣᱟ ᱢᱟᱹᱡᱩ᱾ ᱞᱟᱡ ᱠᱟᱹᱴᱤᱡ ᱦᱟᱹᱥᱩᱧ ᱠᱟᱱᱟ, ᱚᱱᱛᱮ ᱴᱟᱺᱰᱤ ᱡᱚᱝ ᱠᱷᱟᱡ ᱤᱧ ᱪᱟᱞᱟᱣ ᱠᱚᱜᱼᱟ᱾ ᱞᱟᱡ ᱦᱟᱹᱥᱩᱭᱮᱫ ᱢᱮᱭᱟ? ᱦᱳᱭ, ᱦᱳᱭ᱾ ᱴᱟᱺᱰᱤ ᱡᱚᱝ ᱮᱢ ᱪᱟᱞᱟᱜᱼᱟ? ᱦᱳᱭ᱾ ᱦᱮᱸ, ᱱᱚᱛᱮ ᱨᱮᱫᱚ ᱟᱞᱚᱢ ᱴᱟᱺᱰᱤᱭᱟ, ᱪᱚ ᱟᱨ ᱠᱟᱹᱡ ᱞᱟᱝ ᱥᱮᱴᱮᱨ ᱤᱫᱤᱭᱟ ᱦᱟᱸᱜ᱾ ᱵᱟᱝᱟ, ᱦᱟᱹᱥᱩᱧ ᱠᱟᱱᱟ ᱤᱧ ᱫᱚ ᱱᱚᱛᱮ ᱨᱮᱜᱮ᱾ ᱦᱮᱸ, ᱰᱷᱮᱨ ᱱᱚᱛᱮ ᱰᱷᱮᱨ ᱨᱮ ᱠᱷᱟᱱ ᱫᱚ ᱫᱟᱜ ᱠᱚ ᱧᱟᱢᱚᱜᱼᱟ᱾ ᱰᱷᱮᱨ ᱰᱷᱮᱨ ᱪᱮᱫᱟᱜ ᱮᱢ ᱡᱚᱢᱟᱭᱟ ᱟᱢ? ᱩᱥᱩᱨ ᱢᱮᱭᱟ᱾ ᱡᱟᱦᱟᱸ ᱥᱮᱫ ᱞᱟᱝ ᱪᱟᱞᱟᱜᱼᱟ, ᱚᱱᱛᱮ ᱜᱮ ᱩᱥᱩᱨ ᱢᱮᱭᱟ ᱡᱚᱝ ᱠᱚ᱾ ᱟᱫᱚ ᱤᱧ ᱫᱚ ᱪᱮᱫ ᱤᱧ ᱪᱤᱠᱟᱹᱭᱟ ᱩᱥᱩᱨᱤᱧ ᱠᱷᱟᱱ ᱫᱚ? ᱟᱨ ᱠᱟᱹᱡ ᱞᱟᱝ ᱛᱤᱭᱳᱜ ᱞᱮᱠᱷᱟᱱ ᱜᱟᱱ ᱠᱚᱜᱼᱟ, ᱱᱩᱭ ᱱᱚᱰᱮ ᱜᱮ ᱩᱥᱩᱨ ᱠᱟᱱᱟ, ᱱᱚᱣᱟ ᱞᱟᱴᱟ ᱨᱮ᱾ ᱟᱢ ᱢᱟ ᱵᱤᱨ ᱫᱷᱟᱨᱮ ᱨᱮᱜᱮ ᱤᱡ ᱠᱚ, ᱫᱟᱜ ᱠᱚ ᱡᱷᱚᱛᱚ ᱩᱥᱩᱨ ᱢᱮᱭᱟ᱾ ᱭᱟ, ᱦᱟᱹᱛᱤ ᱠᱚᱠᱚ ᱧᱟᱢ ᱞᱟᱝᱟ, ᱪᱚᱞᱚ ᱟᱞᱟᱝ ᱫᱚ᱾ ᱟᱨ ᱫᱤᱱ ᱵᱮᱲᱟ ᱫᱚ ᱪᱤᱞᱤ ᱦᱟᱹᱛᱤ ᱠᱚ ᱢᱮᱱᱟᱜ ᱠᱚᱣᱟ ᱞᱟᱹᱭ ᱢᱮᱥᱮ? ᱦᱟᱹᱛᱤ ᱠᱚᱫᱚ ᱵᱟᱹᱪᱩᱜ ᱟᱠᱟᱫ ᱠᱚᱣᱟ᱾ ᱪᱟᱞᱟᱣ ᱦᱚᱪᱚᱧ ᱢᱮ ᱥᱮ, ᱞᱟᱡ ᱦᱟᱹᱥᱩᱧ ᱠᱟᱱ ᱫᱚ᱾ ᱫᱩ, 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 ᱛᱚᱵᱮ ᱞᱚᱜᱚᱱ ᱪᱟᱞᱟᱜ ᱢᱮ᱾ ᱫᱩ, ᱪᱟᱞᱟᱜ ᱢᱮ, ᱫᱩ, ᱞᱚᱜᱚᱱ, ᱦᱳᱭ, ᱞᱚᱜᱚᱱ ᱛᱚᱵᱮ ᱪᱟᱞᱟᱜ ᱠᱟᱹᱱᱟᱹᱧ᱾ ᱮᱸᱜᱟᱛᱮ ᱡᱚᱢᱟ ᱠᱚ ᱞᱟᱫ ᱵᱟᱫ, ᱤᱡᱟ ᱠᱚ ᱵᱷᱟᱫ ᱵᱷᱟᱫ᱾ ᱠᱤ ᱦᱚᱨᱮ? ᱟᱹᱲᱤᱥ ᱮᱢ ᱵᱩᱡᱷᱟᱹᱣᱟ᱾ ᱪᱟᱞᱟᱜ ᱠᱩᱢᱟᱨ᱾ ᱵᱚᱞᱚᱜ ᱠᱟᱱᱟ ᱮᱠᱫᱚᱢ᱾ ᱪᱟᱞᱟᱣ ᱮᱱᱟ᱾ ᱦᱳᱭ, ᱦᱳᱭ, ᱪᱟᱞᱟᱣ ᱮᱱᱟ᱾ ᱪᱟᱞᱟᱣ᱾ ᱱᱤᱛᱚᱜ ᱜᱮ ᱪᱟᱞᱟᱣ ᱮᱱᱟᱭ, ᱡᱚᱥᱴ᱾ ᱠᱩᱢᱟᱹᱝ, ᱟᱫᱚ ᱪᱮᱫ ᱮ ᱞᱟᱹᱭ ᱦᱚᱴᱚᱣᱟᱫ ᱢᱮᱛᱮ? ᱴᱟᱺᱰᱤ ᱡᱚᱝ ᱢᱮᱛᱮ ᱪᱟᱞᱟᱣ ᱮᱱᱟ, ᱴᱟᱺᱰᱤ ᱡᱚᱝ ᱢᱮᱛᱮ᱾ ᱴᱟᱺᱰᱤ ᱡᱚᱝ ᱞᱟᱹᱭᱟ? ᱦᱳᱭ᱾ ᱮ, ᱦᱤᱞᱤ᱾ ᱦᱚᱸ᱾ ᱪᱚ, ᱟᱵᱚ ᱪᱟᱞᱟᱜ ᱟᱵᱚᱱ, ᱠᱩᱢᱟᱹᱝ᱾ ᱫᱮᱞᱟ, ᱫᱮᱞᱟ᱾ ᱪᱚ, ᱪᱚ, ᱫᱚ, ᱛᱮᱦᱮᱧ ᱮᱢ ᱧᱮᱞᱮᱭᱟ, ᱯᱩᱨᱟᱹ ᱯᱟᱹᱪᱷᱞᱟᱹ ᱩᱛᱟᱹᱨᱚᱜ ᱢᱟᱲᱟᱝ᱾ ᱦᱚᱸ, ᱫᱮᱞᱟ, ᱫᱮᱞᱟ, ᱪᱚ, ᱫᱮᱞᱟ᱾ ᱠᱷᱟᱹᱞᱤ ᱜᱮ, ᱩᱱᱤ ᱫᱚ ᱠᱷᱟᱹᱞᱤ ᱜᱮ ᱚᱲᱟᱜ, ᱴᱟᱺᱰᱤ ᱡᱚᱝ ᱠᱚᱫᱚ ᱠᱷᱟᱹᱞᱤ ᱜᱮ᱾ ᱠᱷᱟᱹᱞᱤ ᱜᱮ᱾ लेकिन एक सेकंड। ᱦᱤᱞᱤ, ᱠᱩᱢᱟᱹᱝ, ᱠᱩᱢᱟᱹᱝ᱾ No, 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 no. ᱟᱢ ᱫᱚ ᱱᱚᱰᱮᱢ ᱩᱠᱩ ᱟᱠᱟᱱᱟ, ᱵᱚᱛᱚᱨ ᱦᱚᱪᱚ ᱠᱮᱫ ᱞᱤᱧᱟᱢ᱾ ᱵᱚᱛᱚᱨ ᱮᱱᱟᱢ? ᱟᱫᱚ? ᱤᱧ ᱫᱚ ᱱᱚᱰᱮᱧ ᱩᱠᱩ ᱟᱠᱟᱱᱟ, ᱦᱟᱱᱛᱮ ᱨᱮᱢᱟ ᱠᱚ ᱧᱮᱧᱮᱞᱟ ᱥᱮ᱾ ᱦᱳᱭ, ᱦᱳᱭ᱾ ᱦᱟᱱᱛᱮ ᱨᱮᱫᱚ ᱠᱚ ᱪᱟᱞᱟᱜ ᱜᱮᱭᱟ ᱩᱱᱠᱩ ᱰᱟᱹᱝᱨᱤ ᱜᱩᱯᱤ ᱠᱚ, ᱵᱩᱡᱷᱟᱹᱣ? ᱦᱚᱸ᱾ ᱚᱱᱟ ᱠᱷᱟᱹᱛᱤᱨ ᱤᱧ ᱫᱚ ᱱᱚᱰᱮᱧ ᱩᱠᱩ ᱟᱠᱟᱱᱟ, ᱵᱩᱡᱷᱟᱹᱣ? ᱟᱹᱰᱤ ᱱᱟᱯᱟᱭᱮᱢ ᱠᱟᱹᱢᱤ ᱠᱟᱜᱼᱟ᱾ ᱱᱚᱰᱮ ᱠᱷᱟᱱ ᱫᱚ ᱚᱠᱚᱭ ᱦᱚᱸ ᱵᱟᱠᱚ ᱦᱤᱡᱩᱜᱼᱟ, ᱵᱩᱡᱷᱟᱹᱣ ᱠᱮᱜᱼᱟᱢ? ᱪᱮᱫ ᱞᱟᱹᱭ ᱠᱟᱛᱮ ᱮᱢ ᱦᱮᱡ ᱮᱱᱟ? ᱤᱧ ᱫᱩᱧ ᱞᱟᱹᱭ ᱠᱮᱜᱼᱟ, ᱤᱧ ᱴᱟᱺᱰᱤ ᱡᱚᱝ ᱤᱧ ᱪᱟᱞᱟᱜ ᱠᱟᱱᱟ᱾ ᱱᱟᱯᱟᱭ ᱟᱠᱟᱱᱟ, ᱱᱤᱦᱟᱹᱛᱤ ᱛᱟᱞᱟ ᱜᱷᱚᱱᱴᱟ ᱢᱟ ᱱᱟᱦᱟᱜ ᱛᱟᱺᱜᱤ ᱢᱮ ᱜᱮᱭᱟᱭ᱾ ᱛᱟᱺᱜᱤᱧᱟᱭ ᱥᱮ ᱵᱟᱝ, ᱵᱟᱹᱧ ᱵᱟᱰᱟᱭ ᱟᱠᱟᱫ ᱚᱱᱟ ᱫᱚ ᱱᱟᱦᱟᱜ᱾ ᱦᱳᱭ, ᱤᱱᱟᱹ ᱯᱚᱨᱮ ᱪᱟᱞᱟᱜ ᱢᱮ, ᱡᱩᱫᱤ ᱩᱴᱷᱟᱹᱣ ᱠᱚᱜ ᱠᱷᱟᱱ ᱫᱚ ᱮᱜᱮᱨᱮ ᱢᱮ ᱦᱟᱸᱜ, ᱵᱩᱡᱷᱟᱹᱣ᱾ ᱦᱳᱭ, ᱩᱱᱤ ᱢᱟ ᱮᱜᱮᱨ ᱛᱮᱜᱮᱧ ᱡᱚᱵᱚᱛ ᱜᱚᱫ ᱠᱟᱭᱟ ᱟᱫᱚ ᱱᱟᱦᱟᱜ᱾ ᱢᱮᱛᱟᱭ ᱢᱮ, ᱢᱤᱫᱴᱟᱝ ᱛᱟᱺᱜᱤ ᱦᱚᱸ ᱵᱟᱢ ᱛᱟᱺᱜᱤ ᱞᱤᱫᱤᱧᱟ᱾ ᱟᱨ ᱪᱮᱫ, ᱢᱤᱫ ᱫᱷᱟᱣ ᱤᱧ ᱪᱟᱞᱟᱣᱮᱱᱟ ᱴᱟᱺᱰᱤ ᱧᱚᱜ, ᱟᱨᱦᱚᱸ ᱞᱟᱡ ᱦᱟᱹᱥᱩ ᱠᱤᱫᱤᱧᱟ᱾ ᱦᱳᱭ᱾ ᱟᱨ ᱫᱚᱥᱨᱟᱧ ᱨᱩᱣᱟᱹᱲᱮᱱᱟ, ᱚᱱᱟ ᱠᱷᱟᱹᱛᱤᱨ ᱛᱟᱞᱟ ᱜᱷᱚᱱᱴᱟ ᱡᱟᱭᱜᱟ ᱨᱮ 1 ᱜᱷᱚᱱᱴᱟᱭᱮᱱᱟ᱾ ᱦᱳᱭ, ᱦᱳᱭ᱾ ᱱᱚᱜᱼᱚ ᱱᱚᱝᱠᱟ ᱞᱟᱹᱭᱟᱭ ᱢᱮ ᱦᱟᱸᱜ, ᱵᱩᱡᱷᱟᱹᱣ᱾ ᱛᱮᱦᱮᱧ ᱦᱚᱸ ᱯᱩᱨᱟᱹᱢ ᱥᱮᱴᱮᱨ ᱩᱛᱟᱹᱨᱮᱱ ᱜᱮᱭᱟ᱾ ᱟᱫᱚ ᱫᱩᱞᱟᱹᱲᱟᱢ ᱠᱟᱱ ᱛᱤᱧ᱾ ᱚᱱᱟᱜᱮ ᱤᱧᱤᱧ ᱵᱷᱟᱹᱵᱤᱭᱮᱫ ᱛᱟᱦᱮᱸᱜᱼᱟ, ᱛᱮᱦᱮᱧ ᱫᱚ ᱯᱟᱞᱮ ᱵᱟᱢ ᱦᱤᱡᱩᱜᱼᱟ, ᱢᱮᱱᱠᱷᱟᱱ ᱛᱮᱦᱮᱧ ᱦᱚᱸᱢ ᱦᱮᱡ ᱮᱱᱟ ᱪᱮ, ᱫᱚᱢᱮ ᱡᱳᱨ ᱨᱟᱹᱥᱠᱟᱹᱧ ᱵᱩᱡᱷᱟᱹᱣ ᱠᱮᱜᱼᱟ᱾ ᱤᱧ ᱨᱟᱹᱥᱠᱟᱹ ᱦᱚᱪᱚ ᱢᱮ ᱠᱷᱟᱹᱛᱤᱨ ᱜᱮᱛᱚᱧ ᱦᱤᱡᱩᱜ ᱠᱟᱹᱱᱟᱹᱧ ᱫᱤ᱾ ᱢᱟᱱᱮ ᱪᱮᱫ ᱮᱢ ᱞᱟᱹᱭᱟ, ᱟᱢ ᱵᱟᱠᱷᱨᱟ ᱟᱢ ᱡᱩᱫᱤᱢ ᱞᱟᱹᱭᱟ ᱥᱮ, ᱤᱧᱟᱹᱜ ᱡᱤᱣᱤ ᱦᱚᱸᱧ ᱮᱢ ᱩᱛᱟᱹᱨᱟᱢᱟ᱾ ᱢᱟᱱᱮ ᱱᱩᱱᱟᱹᱜ ᱤᱧᱟᱹᱜ ᱠᱟᱛᱷᱟᱢ ᱫᱚᱦᱚᱭᱮᱜᱼᱟ, ᱯᱩᱨᱟᱹ ᱦᱚᱲᱢᱚ ᱵᱷᱤᱛᱤᱨ, ᱠᱚᱲᱟᱢ ᱵᱷᱤᱛᱤᱨ, ᱚᱱᱛᱚᱨ, ᱢᱚᱱᱮ ᱵᱷᱤᱛᱨᱤ ᱠᱷᱚᱱᱤᱧ ᱫᱩᱞᱟᱹᱲᱮᱫ᱾ ᱢᱚᱱᱮ ᱵᱷᱤᱛᱤᱨ ᱠᱷᱚᱱ? ᱥᱟᱹᱨᱤ ᱜᱮ, ᱡᱟᱦᱟᱱᱟᱜ ᱜᱮᱢ ᱞᱟᱹᱭ ᱜᱚᱫ ᱠᱮᱫ᱾ ᱫᱚᱨᱠᱟᱨ ᱯᱟᱲᱟᱜ ᱠᱷᱟᱱ ᱵᱩᱡᱷᱟᱹᱣ᱾ ᱦᱮᱸ᱾ ᱟᱢ ᱱᱤᱛᱮᱢ ᱞᱟᱹᱭᱟ, ᱱᱤᱛ ᱜᱮ ᱤᱧ ᱟᱢ ᱵᱟᱠᱷᱨᱟ ᱡᱤᱣᱤᱧ ᱮᱢ ᱠᱟᱜᱼᱟ᱾ ᱞᱟᱹᱭᱟᱢ? ᱵᱟᱝᱟ, ᱵᱟᱝᱟ᱾ ᱵᱟᱢ ᱞᱟᱹᱭᱟ? ᱵᱟᱹᱧ ᱞᱟᱹᱭᱟ ᱚᱱᱟ ᱫᱚ᱾ ᱵᱟᱠᱷᱟᱡ ᱫᱚᱧ ᱮᱢ ᱩᱛᱟᱹᱨᱟ᱾ ᱵᱟᱝᱟ, ᱵᱩᱡᱷᱟᱹᱣ᱾ ᱵᱟᱝᱟ, ᱵᱟᱹᱧ ᱞᱟᱹᱭᱟ᱾ ᱱᱚᱰᱮ ᱪᱮᱫ ᱮᱢ ᱪᱤᱠᱟᱹᱭᱮᱫᱟ? ᱮᱠᱥᱤᱰᱮᱱᱴ ᱦᱩᱭᱱᱟ, ᱤᱭᱟᱹ ᱦᱩᱭᱱᱟ᱾ ᱟᱹᱵᱤᱱ ᱫᱚ ᱱᱚᱰᱮ ᱪᱚᱠᱚᱨ ᱵᱤᱱ ᱪᱟᱹᱞᱩ ᱠᱟᱜᱼᱟ᱾ ᱚᱠᱟ ᱨᱮ ᱛᱟᱢ ᱟᱹᱛᱩ ᱭᱟ? ᱚᱠᱟ ᱨᱮ ᱛᱟᱭ ᱟᱹᱛᱩ ᱱᱩᱭ ᱫᱚ? ᱚᱠᱟ ᱨᱮ ᱛᱟᱭ? ᱚᱠᱟ ᱨᱮ ᱛᱟᱭ ᱟᱹᱛᱩ? ᱵᱮᱥ ᱴᱷᱤᱠ ᱛᱟᱦᱞᱮ᱾ ᱚᱠᱟ ᱨᱮ ᱛᱟᱢ ᱟᱹᱛᱩ? ᱚᱠᱟ ᱨᱮ ᱛᱟᱢ ᱟᱹᱛᱩ? ᱦᱟᱯᱮ, ᱞᱟᱹᱭᱟ, ᱞᱟᱹᱭᱟ, ᱞᱟᱹᱭᱟᱹᱧ, ᱞᱟᱹᱭᱟᱹᱧ᱾ ᱦᱚᱸ, ᱞᱟᱹᱭ ᱢᱮ, ᱞᱟᱹᱭ ᱢᱮ᱾ ᱞᱟᱹᱭᱟᱹᱧ᱾ ᱟᱹᱛᱩ ᱚᱨᱛᱟᱢᱯᱩᱨ᱾ ᱚᱨᱛᱟᱢ? ᱦᱳᱭ᱾ ᱚᱱᱟ ᱫᱚ ᱚᱠᱟᱨᱮ? ᱚᱨᱛᱟᱢᱯᱩᱨ᱾ ᱥᱟᱹᱨᱤ ᱠᱟᱛᱷᱟ ᱞᱟᱹᱭ ᱢᱮ᱾ ᱚᱠᱟ ᱨᱮ ᱛᱟᱢ ᱟᱹᱛᱩ ᱞᱟᱹᱭ ᱢᱮ? ᱦᱮᱸ? ᱚᱠᱟ ᱨᱮ ᱛᱟᱢ? ᱚᱨᱛᱟᱢᱯᱩᱨ, ᱟᱹᱛᱩ ᱚᱨᱛᱟᱢᱯᱩᱨ᱾ ᱮ ᱦᱟᱛᱚᱢ, ᱱᱩᱠᱩ ᱟᱹᱛᱩ ᱚᱠᱟᱨᱮ ᱞᱟᱹᱭ ᱢᱮ? ᱫᱤᱱ ᱵᱤᱱ ᱴᱷᱤᱠ ᱠᱟᱛᱷᱟ ᱜᱮᱵᱤᱱ ᱞᱟᱹᱭᱮᱫ ᱛᱟᱦᱮᱸ᱾ ᱟᱨ ᱱᱩᱭ ᱫᱚ ᱥᱚᱲᱚᱠ ᱨᱮ ᱧᱮᱞᱚᱜ᱾ ᱦᱚᱸ, ᱪᱮᱫ ᱠᱤᱱ ᱪᱤᱠᱟᱹᱭᱮᱫ ᱛᱟᱦᱮᱸᱫ? ᱪᱮᱫ ᱠᱤᱱ ᱪᱤᱠᱟᱹᱭᱮᱫ? ᱪᱮᱫ ᱠᱤᱱ ᱪᱤᱠᱟᱹᱭᱮᱫ ᱛᱟᱦᱮᱸᱫ? ᱚᱠᱟ ᱞᱮᱠᱟ ᱱᱚᱝᱠᱟ ᱜᱟᱛᱮ ᱜᱟᱛᱮ ᱠᱤᱱ ᱨᱚᱯᱚᱲ ᱠᱟᱱᱟ? ᱱᱩᱭ ᱫᱚ ᱟᱢ ᱫᱚ ᱥᱟᱹᱨᱤ ᱠᱟᱛᱷᱟᱧ ᱞᱟᱹᱭᱟᱢ ᱠᱟᱱᱟ, ᱩᱱ ᱡᱚᱠᱷᱚᱱ ᱵᱟᱢ ᱯᱟᱹᱛᱭᱟᱹᱣ ᱞᱮᱱᱟ᱾ ᱦᱟᱯᱮ, ᱦᱟᱯᱮ, ᱤᱧ ᱯᱩᱞᱤᱥ ᱤᱧ ᱯᱷᱳᱱ ᱟᱠᱚ ᱠᱟᱱᱟ᱾ ᱦᱮᱸ᱾ ᱪᱮᱫ ᱞᱟᱜᱟᱜ ᱠᱟᱱᱟ ᱥᱮ ᱵᱟᱝ? ᱞᱟᱜᱟᱜ ᱠᱟᱱᱟ ᱯᱮ᱾ ᱦᱮᱸ? ᱚ, ᱦᱮᱞᱳ ᱥᱟᱨ᱾ ᱦᱳᱭ ᱥᱟᱨ, ᱟᱹᱞᱤᱧ ᱜᱟᱞᱵᱩᱱᱰᱤ ᱠᱷᱚᱱᱟᱜ ᱞᱤᱧ ᱞᱟᱹᱭᱮᱫ ᱛᱟᱦᱮᱸᱫ᱾ ᱦᱳᱭ ᱥᱟᱨ᱾ ᱵᱟᱝᱟ ᱥᱟᱨ, ᱪᱮᱫ ᱦᱚᱸ ᱵᱟᱝᱟ, ᱠᱟᱛᱷᱟ ᱫᱚ ᱦᱩᱭᱩᱜ ᱠᱟᱱᱟ, ᱤᱧ ᱵᱟᱹᱦᱩ ᱟᱨ ᱢᱤᱫᱴᱤᱡ ᱠᱚᱲᱟ ᱥᱟᱞᱟᱜ ᱮ ᱫᱩᱞᱟᱹᱲ ᱮᱫᱟ ᱥᱟᱨ᱾ ᱦᱳᱭ, ᱞᱟᱛᱟᱨ ᱨᱮᱞᱮ ᱥᱟᱵ ᱧᱟᱢ ᱟᱠᱟᱫ ᱠᱤᱱᱟ᱾ ᱟᱪᱪᱷᱟ, ᱟᱪᱪᱷᱟ, ᱵᱤᱪᱟᱹᱨ᱾ ᱛᱚᱞ, ᱛᱚᱞ ᱦᱤᱡᱩᱜ ᱯᱮ ᱥᱟᱨ, ᱦᱤᱡᱩᱜ ᱯᱮ᱾ ᱦᱳᱭ, ᱴᱷᱤᱠ ᱜᱮᱭᱟ ᱥᱟᱨ᱾ ᱟᱹᱛᱩ ᱨᱮ ᱵᱤᱪᱟᱹᱨᱮᱭᱟ ᱞᱮ, ᱚᱸᱰᱮ ᱦᱤᱡᱩᱜ ᱯᱮ᱾ ᱦᱳᱭ, ᱴᱷᱤᱠ ᱜᱮᱭᱟ, ᱞᱚᱜᱚᱱ, ᱞᱚᱜᱚᱱ ᱫᱷᱟᱨᱟ ᱦᱤᱡᱩᱜ ᱯᱮ ᱥᱟᱨ᱾ ᱢᱟ ᱥᱟᱨ, ᱞᱤᱧ ᱫᱚᱦᱚᱭᱟ᱾ ᱮᱭ, ᱛᱚᱞ ᱠᱤᱱ᱾ ᱮᱭ, ᱛᱚᱞ ᱠᱤᱱ᱾ ᱤᱠᱟᱹ ᱠᱟᱹᱞᱤᱧ ᱯᱮ, ᱤᱠᱟᱹ ᱠᱟᱹᱞᱤᱧ ᱯᱮ᱾ ᱤᱠᱟᱹ ᱠᱟᱹᱞᱤᱧ ᱯᱮ᱾ ᱛᱚᱞ, ᱛᱚᱞ, ᱛᱚᱞ᱾ ᱤᱠᱟᱹ ᱠᱟᱹᱞᱤᱧ ᱯᱮ, ᱤᱠᱟᱹ ᱠᱟᱹᱞᱤᱧ ᱯᱮ, ᱤᱠᱟᱹ ᱠᱟᱹᱞᱤᱧ ᱯᱮ, ᱤᱠᱟᱹ ᱠᱟᱹᱞᱤᱧ ᱯᱮ᱾ ᱭᱟ, ᱛᱚᱞ ᱢᱟ ᱵᱟᱭ ᱜᱟᱱᱚᱜ ᱠᱟᱱ ᱫᱚ᱾ ᱱᱚᱝᱠᱟ ᱜᱮ ᱛᱚᱞ᱾ ᱱᱚᱝᱠᱟ ᱜᱮ, ᱱᱚᱝᱠᱟ ᱜᱮ ᱛᱚᱞ᱾ ᱤᱠᱟᱹ ᱠᱟᱹᱞᱤᱧ ᱯᱮ᱾ ᱚᱱᱠᱟ ᱫᱚ ᱵᱟᱹᱞᱤᱧ ᱠᱟᱹᱢᱤᱭᱟ ᱛᱤᱥ ᱦᱚᱸ᱾ ᱪᱮᱫ ᱵᱟᱹᱵᱤᱱ ᱠᱟᱹᱢᱤᱭᱟ? ᱠᱟᱹᱢᱤ ᱛᱮᱢᱟ ᱵᱤᱱ ᱞᱚᱥᱚᱫ ᱯᱚᱴᱚᱡ ᱪᱟᱵᱟᱭᱮᱱᱟ᱾